ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱟᱢᱟᱜ ᱫᱩᱞᱟᱹᱲ ᱡᱤᱥᱩ ᱥᱟᱹᱨᱤᱜᱮ, ᱚᱠᱚᱭ ᱧᱟᱢ ᱡᱚᱝᱟᱭ ᱵᱚᱫᱚᱞᱮᱱ ᱜᱮ, ᱨᱟᱹᱥᱠᱟᱹ ᱦᱩᱞᱟᱹᱥ ᱢᱚᱱ ᱛᱟᱦᱮᱱ ᱛᱟᱭᱟ᱾ ᱟᱢᱟᱜ ᱫᱩᱞᱟᱹᱲ ᱡᱤᱥᱩ ᱥᱟᱹᱨᱤᱜᱮ, ᱚᱠᱚᱭ ᱧᱟᱢ ᱡᱚᱝᱟᱭ ᱵᱚᱫᱚᱞᱮᱱ ᱜᱮ, ᱨᱟᱹᱥᱠᱟᱹ ᱦᱩᱞᱟᱹᱥ ᱢᱚᱱ ᱛᱟᱦᱮᱱ ᱛᱟᱭᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱤᱧ ᱠᱟᱹᱭ ᱢᱟᱱᱣᱟ ᱞᱟᱹᱜᱤᱫ ᱟᱹᱰᱤ ᱜᱮ ᱥᱟᱦᱟᱣ ᱞᱮᱫᱟᱢ ᱥᱟᱥᱮᱛ ᱥᱟᱹᱨᱤ ᱜᱮ, ᱥᱮᱣᱟᱣᱟᱢᱟᱹᱧ ᱡᱤᱥᱩ ᱛᱤᱨᱮ ᱡᱩᱜᱮ᱾ ᱤᱧ ᱠᱟᱹᱭ ᱢᱟᱱᱣᱟ ᱞᱟᱹᱜᱤᱫ ᱟᱹᱰᱤ ᱜᱮ ᱥᱟᱦᱟᱣ ᱞᱮᱫᱟᱢ ᱥᱟᱥᱮᱛ ᱥᱟᱹᱨᱤ ᱜᱮ, ᱥᱮᱣᱟᱣᱟᱢᱟᱹᱧ ᱡᱤᱥᱩ ᱛᱤᱨᱮ ᱡᱩᱜᱮ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱡᱤᱢᱟᱹᱣᱟᱢᱟᱹᱧ ᱡᱤᱥᱩ ᱡᱤᱭᱚᱱ ᱛᱤᱧ᱾ ᱟᱢ ᱥᱟᱨᱦᱟᱣ ᱢᱮ ᱨᱮᱜᱮ ᱨᱟᱹᱥᱠᱟᱹ ᱛᱤᱧ, ᱦᱩᱞᱟᱹᱥ ᱢᱚᱱᱮ ᱛᱮᱧ ᱥᱮᱣᱟᱣᱟᱢᱟ᱾ ᱡᱤᱢᱟᱹᱣᱟᱢᱟᱹᱧ ᱡᱤᱥᱩ ᱡᱤᱭᱚᱱ ᱛᱤᱧ, ᱟᱢ ᱥᱟᱨᱦᱟᱣ ᱢᱮ ᱨᱮᱜᱮ ᱨᱟᱹᱥᱠᱟᱹ ᱛᱤᱧ, ᱦᱩᱞᱟᱹᱥ ᱢᱚᱱᱮ ᱛᱮᱧ ᱥᱮᱣᱟᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱞᱟᱹᱭᱟᱠᱚᱣᱟᱹᱧ ᱡᱚᱛᱚ ᱢᱟᱱᱣᱟ ᱠᱚ ᱟᱢᱟᱜ ᱫᱩᱞᱟᱹᱲ ᱨᱮᱱᱟᱜ ᱠᱟᱛᱷᱟ ᱠᱚ, ᱯᱟᱹᱛᱭᱟᱹᱣᱟᱱ ᱠᱚᱫᱚ ᱡᱤᱭᱚᱱ ᱠᱚ ᱧᱟᱢᱟ᱾ ᱞᱟᱹᱭᱟᱠᱚᱣᱟᱹᱧ ᱡᱚᱛᱚ ᱢᱟᱱᱣᱟ ᱠᱚ ᱟᱢᱟᱜ ᱫᱩᱞᱟᱹᱲ ᱨᱮᱱᱟᱜ ᱠᱟᱛᱷᱟ ᱠᱚ, ᱯᱟᱹᱛᱭᱟᱹᱣᱟᱱ ᱠᱚᱫᱚ ᱡᱤᱭᱚᱱ ᱠᱚ ᱧᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱦᱮᱸ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱟᱯᱮ ᱥᱟᱱᱟᱢ ᱠᱚ ᱡᱤᱥᱩ ᱢᱟᱨᱟᱝ᱾ ᱱᱚᱰᱮ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱚᱣᱟ ᱪᱮᱱᱮᱞ ᱨᱮ ᱛᱤᱱᱟᱹᱜ ᱦᱚᱲ ᱯᱮ ᱡᱟᱨᱣᱟ ᱟᱠᱟᱱᱟ, ᱱᱚᱰᱮ ᱦᱳᱯ ᱯᱷᱚᱨ ᱥᱟᱱᱛᱷᱟᱞ ᱪᱮᱱᱮᱞ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱪᱮᱫ ᱞᱮᱠᱟ ᱡᱟᱣ ᱜᱮᱵᱚᱱ ᱡᱟᱨᱣᱟᱜ ᱠᱟᱱᱟ ᱤᱥᱚᱨᱟᱜ ᱠᱟᱛᱷᱟ ᱟᱸᱡᱚᱢ ᱞᱟᱹᱜᱤᱫ, ᱵᱷᱟᱨᱚᱛ ᱠᱷᱚᱡ, ᱱᱮᱯᱟᱞ ᱠᱷᱚᱡ, ᱵᱟᱝᱞᱟᱫᱮᱥ ᱠᱷᱚᱡ, ᱫᱮᱞᱟ ᱡᱚᱛᱚ ᱦᱚᱲ ᱠᱚᱭ ᱡᱚᱝ ᱥᱮᱞᱮᱫ ᱛᱤᱦᱤᱧᱟᱜ ᱵᱟᱭᱵᱮᱞ ᱥᱴᱟᱰᱤ ᱨᱮᱵᱚᱱ ᱥᱮᱞᱮᱫᱚᱜᱼᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱛᱮᱦᱮᱧᱟᱜ ᱫᱤᱱ ᱞᱟᱹᱜᱤᱫ, ᱛᱮᱦᱮᱧᱟᱜ ᱚᱠᱛᱮ ᱞᱟᱹᱜᱤᱫ, ᱚᱠᱟᱴᱟᱜ ᱫᱚ ᱟᱢ ᱥᱮᱫ ᱠᱷᱚᱡ ᱜᱮ ᱟᱞᱮᱭᱟᱜ ᱡᱤᱭᱚᱱ ᱨᱮ ᱟᱢᱮᱢ ᱩᱫᱩᱜ ᱠᱟᱣ ᱞᱮᱭᱟ᱾ ᱯᱨᱚᱵᱷᱩ, ᱥᱟᱨᱦᱟᱣᱮᱫ ᱢᱮ ᱠᱟᱱᱟᱞᱮ ᱯᱨᱚᱵᱷᱩ, ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱢ᱾ ᱟᱨ ᱯᱨᱚᱵᱷᱩ, ᱱᱚᱣᱟ ᱫᱷᱟᱹᱨᱛᱤ ᱨᱮ ᱢᱟᱱᱣᱟ ᱠᱚ ᱵᱟᱧᱪᱟᱣ ᱠᱚ ᱞᱟᱹᱜᱤᱫ ᱯᱨᱚᱵᱷᱩ, ᱟᱢ ᱟᱢᱟᱜ ᱡᱤᱣᱤᱢ ᱮᱢ ᱟᱠᱟᱫᱟ᱾ ᱯᱨᱚᱵᱷᱩ ᱡᱤᱥᱩ ᱢᱟᱹᱥᱤ, ᱚᱱᱟ ᱤᱭᱟᱹᱛᱮ ᱟᱭᱢᱟ ᱥᱟᱨᱦᱟᱣ ᱤᱧ ᱮᱢᱟᱢ ᱠᱟᱱᱟ᱾ ᱟᱨ ᱱᱚᱰᱮ ᱛᱤᱱᱟᱹᱜ ᱦᱚᱲ ᱞᱮ ᱡᱟᱨᱣᱟ ᱟᱠᱟᱱ, ᱞᱮ ᱟᱥᱚᱜ ᱠᱟᱱᱟ ᱯᱨᱚᱵᱷᱩ, ᱛᱤᱦᱤᱧ ᱦᱚᱸ ᱟᱢᱟᱜ ᱡᱤᱣᱮᱫ ᱠᱟᱛᱷᱟ ᱠᱚ ᱦᱚᱛᱮᱛᱮ ᱟᱞᱮ ᱠᱚ ᱥᱟᱶᱛᱮᱢ ᱜᱟᱞᱢᱟᱨᱟᱣᱟ ᱟᱨᱮᱢ ᱜᱚᱲᱚ ᱞᱮᱭᱟ, ᱡᱮᱢᱚᱱ ᱱᱚᱣᱟ ᱫᱷᱟᱹᱨᱛᱤ ᱴᱩᱰᱟᱹᱝ ᱨᱮ ᱛᱤᱱᱟᱹᱜ ᱫᱤᱱ ᱦᱟᱹᱵᱤᱡ ᱟᱞᱮ ᱛᱟᱲᱟᱢ ᱦᱩᱭᱩᱜ ᱛᱟᱞᱮ, ᱚᱱᱟᱨᱮ ᱯᱨᱚᱵᱷᱩ ᱟᱢᱟᱜ ᱵᱚᱨᱫᱟᱱ ᱥᱮᱞᱮᱫ ᱡᱤᱭᱚᱱ ᱞᱮ ᱠᱷᱮᱢᱟᱣ ᱫᱟᱲᱮᱭᱟᱜ᱾ ᱟᱨ ᱯᱨᱚᱵᱷᱩ, ᱜᱚᱲᱚ ᱟᱞᱮ ᱢᱮ, ᱡᱮᱢᱚᱱ ᱱᱚᱣᱟ ᱥᱟᱱᱛᱟᱞ ᱥᱚᱢᱟᱡᱽ ᱨᱮ ᱯᱨᱚᱵᱷᱩ ᱢᱤᱫᱴᱮᱡ ᱟᱹᱰᱤ ᱢᱟᱨᱟᱝ ᱦᱟᱦᱟᱲᱟ ᱠᱟᱹᱢᱤ ᱡᱮᱢᱚᱱ ᱦᱩᱭᱩᱜ, ᱟᱨ ᱟᱞᱮ ᱫᱚ ᱟᱢᱟᱜ ᱨᱟᱡᱽ ᱨᱮᱭᱟᱜ ᱟᱴᱠᱟᱨ ᱱᱚᱣᱟ ᱫᱷᱟᱹᱨᱛᱤ ᱨᱮᱜᱮ ᱡᱮᱢᱚᱱ ᱞᱮ ᱟᱴᱠᱟᱨ ᱧᱟᱢ, ᱚᱱᱟ ᱞᱟᱹᱜᱤᱫ ᱛᱮ ᱯᱨᱚᱵᱷᱩ ᱜᱚᱲᱚ ᱟᱞᱮ ᱢᱮ᱾ ᱯᱨᱚᱵᱷᱩ, ᱫᱟᱭᱟ ᱟᱞᱮ ᱢᱮ᱾ ᱟᱭᱢᱟ ᱞᱮᱠᱟᱱᱟᱜ ᱛᱚᱱᱚᱞ ᱠᱷᱚᱱ ᱯᱨᱚᱵᱷᱩ ᱪᱷᱟᱰᱟᱣ ᱠᱟᱞᱮ ᱢᱮ᱾ ᱟᱨ ᱯᱨᱚᱵᱷᱩ, ᱟᱢ ᱜᱮ ᱵᱟᱵᱟᱧᱪᱟᱣᱤᱡ ᱠᱟᱱᱟᱢ, ᱚᱱᱟ ᱡᱤᱱᱤᱥ ᱞᱮ ᱵᱟᱰᱟᱭ ᱜᱮᱭᱟ᱾ ᱟᱨ ᱚᱱᱟ ᱤᱭᱟᱹᱛᱮ ᱯᱨᱚᱵᱷᱩ ᱟᱢ ᱴᱷᱮᱱ ᱞᱮ ᱱᱮᱦᱚᱨᱚᱜ ᱠᱟᱱᱟ, ᱛᱤᱦᱤᱧᱟᱜ ᱵᱟᱭᱵᱮᱞ ᱥᱴᱟᱰᱤ ᱨᱮ ᱟᱢ ᱜᱮ ᱯᱨᱚᱵᱷᱩ ᱟᱞᱮ ᱠᱚ ᱥᱟᱶᱛᱮ ᱜᱟᱞᱢᱟᱨᱟᱣ ᱢᱮ᱾ ᱱᱤᱭᱟᱹ ᱦᱩᱰᱤᱧ ᱠᱚᱭ ᱡᱚᱝ ᱤᱧᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱱᱚᱣᱟ ᱫᱷᱟᱹᱨᱛᱤ ᱨᱮ ᱛᱤᱨᱮ ᱟᱵᱚ ᱡᱤᱭᱚᱱ ᱵᱚᱱ ᱠᱷᱮᱢᱟᱣᱮᱫ ᱠᱟᱱ, ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱭᱢᱟ ᱡᱤᱱᱤᱥ ᱟᱵᱚ ᱴᱷᱮᱱ ᱦᱮᱱᱟᱜᱼᱟ, ᱚᱠᱟᱴᱟᱜ ᱨᱮᱫᱚ ᱟᱵᱚ ᱫᱚ ᱵᱟᱪᱷᱟᱣ ᱵᱚᱱ ᱵᱟᱰᱟᱭᱟ᱾ ᱵᱟᱡᱟᱨ ᱠᱚᱨᱮ ᱵᱚᱱ ᱪᱟᱞᱟᱣ ᱞᱮᱱᱠᱷᱟᱡ, ᱥᱚᱵᱽᱡᱤ ᱵᱟᱡᱟᱨ ᱨᱮ ᱚᱱᱠᱟᱱᱟᱜ ᱡᱤᱱᱤᱥ ᱚᱠᱟᱴᱟᱜ ᱦᱟᱛᱟᱣ ᱨᱮᱭᱟᱜ ᱦᱮᱱᱟᱜ ᱠᱷᱟᱡ, ᱵᱟᱹᱲᱛᱤ ᱫᱚ ᱚᱠᱚᱭ ᱠᱚ ᱵᱟᱡᱟᱨᱚᱜ ᱠᱟᱱ, ᱩᱱᱠᱩ ᱠᱚ ᱞᱟᱹᱭ ᱫᱟᱲᱮᱭᱟᱜᱼᱟ ᱡᱮ ᱪᱮᱫ ᱞᱮᱠᱟᱛᱮ ᱚᱱᱟ ᱢᱚᱡᱟᱜ ᱡᱤᱱᱤᱥ ᱠᱟᱱᱟ ᱥᱮ ᱵᱟᱹᱲᱤᱡᱟᱜ ᱡᱤᱱᱤᱥ ᱠᱟᱱᱟ, ᱚᱱᱟ ᱵᱟᱰᱟᱭ ᱞᱟᱹᱜᱤᱫ, ᱚᱱᱟ ᱪᱮᱫ ᱞᱟᱹᱜᱤᱫ ᱯᱟᱥᱮᱡ ᱛᱤᱥ ᱦᱚᱸ ᱵᱟᱵᱚᱱ ᱦᱟᱛᱟᱣ ᱠᱟᱜ ᱠᱷᱟᱡ ᱡᱟᱦᱟᱱᱟᱜ ᱥᱚᱵᱽᱡᱤ ᱮᱢᱟᱱ ᱠᱚ, ᱛᱚᱵᱮ ᱡᱟᱦᱟᱸᱭ ᱥᱟᱶᱛᱮ ᱪᱟᱞᱟᱣ ᱞᱮᱱᱠᱷᱟᱡ ᱵᱟᱰᱟᱭ ᱧᱟᱢᱚᱜᱼᱟ, ᱥᱮ ᱤᱱᱠᱟ ᱛᱮᱦᱚᱸ ᱵᱚᱱ ᱵᱟᱪᱷᱟᱣ ᱵᱚᱱ ᱵᱟᱰᱟᱭ ᱜᱮᱭᱟ᱾ ᱟᱫᱚ ᱵᱟᱨ ᱡᱤᱱᱤᱥ ᱨᱮ ᱵᱟᱪᱷᱟᱣ ᱫᱚᱵᱚᱱ ᱪᱮᱫ ᱫᱟ᱾ ᱯᱟᱥᱮᱡ ᱵᱟᱹᱲᱤᱡᱟᱜ ᱫᱚ ᱡᱟᱦᱟᱸ ᱛᱤᱥ ᱨᱮᱜᱮ ᱵᱟᱵᱚᱱ ᱵᱟᱪᱷᱟᱣᱮᱫ ᱠᱟᱱᱟ, ᱢᱮᱱᱠᱷᱟᱱ ᱚᱠᱟᱴᱟᱜ ᱵᱷᱟᱜᱮᱭᱟᱜ ᱠᱟᱱ, ᱚᱱᱟ ᱫᱚᱵᱚᱱ ᱵᱟᱰᱟᱭ ᱜᱮᱭᱟ ᱡᱮ ᱱᱚᱣᱟ ᱫᱚ ᱵᱟᱪᱷᱟᱣ ᱦᱩᱭᱩᱜᱼᱟ᱾ ᱟᱨ ᱮᱠᱮᱱ ᱤᱱᱟᱹ ᱢᱚᱛᱚ ᱫᱚ ᱵᱟᱝ ᱠᱟᱱᱟ, ᱡᱤᱭᱚᱱ ᱨᱮᱭᱟᱜ ᱟᱭᱢᱟ ᱡᱤᱱᱤᱥ ᱨᱮ ᱛᱤᱨᱮ ᱟᱵᱚᱣᱟᱜ ᱡᱤᱭᱚᱱ ᱨᱮ ᱪᱤᱠᱟᱭ ᱨᱮᱭᱟᱜ ᱚᱵᱥᱚᱨ ᱦᱤᱡᱩᱜ ᱠᱟᱱ ᱠᱷᱟᱡ, ᱚᱠᱛᱮ ᱦᱤᱡᱩᱜ ᱠᱟᱱ ᱠᱷᱟᱡ, ᱚᱱᱟ ᱦᱚᱸᱵᱚᱱ ᱵᱟᱰᱟᱭ ᱜᱮᱭᱟ᱾ ᱪᱟᱦᱮ ᱫᱚ ᱚᱱᱟ ᱠᱤᱪᱨᱤᱡ ᱠᱚ ᱦᱚᱨᱚᱜ ᱵᱟᱲᱟᱭ ᱡᱚᱠᱷᱮᱡ ᱦᱚᱸ ᱟᱵᱚ ᱫᱚᱵᱚᱱ ᱵᱟᱰᱟᱭᱟ ᱚᱠᱟᱴᱟᱜ ᱵᱷᱟᱜᱮᱭᱟ, ᱚᱠᱟᱴᱟᱜ ᱱᱚᱝᱠᱟᱱ ᱚᱠᱛᱮ ᱨᱮ ᱡᱟᱦᱟᱱᱟᱜ ᱵᱤᱥᱮᱥ ᱚᱣᱥᱚᱨ ᱦᱮᱱᱟᱜ ᱠᱷᱟᱡ, ᱚᱱᱠᱟᱱ ᱚᱠᱛᱮ ᱨᱮ ᱚᱠᱟᱴᱟᱜ ᱦᱚᱨᱚᱜ ᱡᱟᱹᱨᱩᱲ ᱠᱟᱱᱟ, ᱚᱠᱟᱴᱟᱜ ᱵᱟᱝ᱾ ᱡᱚᱛᱚ ᱡᱤᱱᱤᱥ ᱟᱵᱚ ᱵᱚᱱ ᱵᱟᱰᱟᱭ ᱜᱮᱭᱟ᱾ ᱡᱚᱢᱟᱜ ᱨᱮᱦᱚᱸ ᱡᱟᱦᱟᱱᱟᱜ ᱡᱚᱢᱟᱜ ᱡᱤᱱᱤᱥ ᱦᱮᱱᱟᱜ ᱠᱷᱟᱡ, ᱚᱱᱟ ᱦᱚᱸᱵᱚᱱ ᱵᱟᱰᱟᱭ ᱜᱮᱭᱟ ᱪᱮᱫ ᱞᱮᱠᱟᱛᱮ ᱵᱟᱪᱷᱟᱣ ᱦᱩᱭᱩᱜᱼᱟ, ᱡᱮ ᱚᱠᱟᱴᱟᱜ ᱤᱧ ᱡᱚᱢ ᱠᱮᱭᱟ᱾ ᱟᱭᱢᱟ ᱡᱚᱡᱚᱢᱟᱜ ᱡᱩᱫᱤ ᱡᱤᱱᱤᱥ ᱠᱚ ᱫᱚᱦᱚ ᱞᱮᱱ ᱠᱷᱟᱡ ᱥᱟᱢᱟᱝ ᱨᱮ, ᱱᱚᱣᱟᱴᱟᱜ ᱤᱧ ᱡᱚᱢᱟ ᱥᱮ ᱦᱟᱱᱟᱴᱟᱜ ᱤᱧ ᱡᱚᱢᱟ᱾ ᱟᱫᱚᱢ ᱦᱚᱲ ᱟᱹᱭᱩᱵ ᱵᱮᱞᱟ ᱡᱚᱢ ᱡᱚᱠᱷᱮᱡ ᱯᱟᱥᱮᱡ ᱪᱟᱣᱞᱮ ᱠᱚ ᱠᱩᱥᱤᱭᱟᱜᱼᱟ, ᱟᱫᱚᱢ ᱦᱚᱲ ᱫᱚ ᱯᱤᱴᱷᱟᱹ ᱠᱚ ᱠᱩᱥᱤᱭᱟᱜᱼᱟ᱾ ᱟᱨ ᱚᱱᱠᱟ ᱞᱮᱠᱟᱛᱮ ᱚᱠᱚᱭ ᱟᱭᱢᱟ ᱡᱚᱢᱟᱜ ᱛᱟᱦᱮᱱ ᱨᱮᱦᱚᱸ, ᱯᱟᱥᱮᱡ ᱚᱠᱟᱴᱟᱜ ᱟᱡ ᱠᱩᱥᱤᱭᱟᱜᱼᱟ, ᱚᱱᱟᱜᱮ ᱵᱟᱪᱷᱟᱣᱟᱜᱼᱟ᱾ ᱟᱫᱚᱢ ᱡᱤᱱᱤᱥ ᱫᱚ ᱚᱠᱟᱴᱟᱜ ᱱᱚᱣᱟ ᱫᱷᱟᱹᱨᱛᱤ ᱨᱮ ᱵᱚᱱ ᱵᱟᱪᱷᱟᱣᱮᱫ ᱠᱟᱱ, ᱯᱟᱥᱮᱡ ᱟᱵᱚᱣᱟᱜ ᱛᱤᱨᱮ ᱦᱮᱱᱟᱜ ᱡᱮ ᱱᱚᱣᱟ ᱫᱚᱵᱚᱱ ᱵᱟᱪᱷᱟᱣ ᱫᱟᱲᱮᱭᱟᱜᱼᱟ᱾ ᱢᱮᱱᱠᱷᱟᱱ ᱪᱮᱫ ᱱᱚᱣᱟ ᱵᱚᱱ ᱵᱟᱰᱟᱭ ᱜᱮᱭᱟ ᱡᱮ ᱟᱫᱚᱢᱟᱜ ᱡᱤᱱᱤᱥ ᱟᱵᱚᱣᱟᱜ ᱡᱤᱭᱚᱱ ᱨᱮᱫᱚ ᱟᱵᱚ ᱫᱚ ᱵᱟᱝ ᱵᱟᱪᱷᱟᱣ ᱦᱩᱭᱩᱜ ᱛᱟᱵᱚᱱᱟ? ᱚᱱᱟ ᱛᱚ ᱵᱚᱞᱮ ᱟᱛᱟᱝ ᱛᱮᱜᱮ ᱦᱩᱭᱩᱜᱼᱟ᱾ ᱚᱱᱟ ᱡᱤᱱᱤᱥ, ᱱᱚᱣᱟ ᱫᱷᱟᱹᱨᱛᱤ ᱨᱮᱭᱟᱜ ᱡᱤᱭᱚᱱᱮᱢ ᱠᱷᱮᱢᱟᱣ ᱞᱮᱠᱷᱟᱡ, ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱭᱢᱟ ᱡᱤᱱᱤᱥ ᱚᱱᱠᱟᱱᱟᱜ ᱮᱢ ᱵᱟᱰᱟᱭ ᱫᱟᱲᱮᱭᱟᱜᱼᱟ᱾ ᱚᱠᱟᱴᱟᱜ ᱡᱤᱱᱤᱥ ᱠᱟᱱᱟ, ᱚᱠᱟᱴᱟᱜ ᱫᱚ ᱵᱟᱪᱷᱟᱣ ᱫᱚ ᱵᱟᱢ ᱵᱟᱪᱷᱟᱣ ᱫᱟᱲᱮᱭᱟᱜᱼᱟ, ᱢᱮᱱᱠᱷᱟᱱ ᱟᱢ ᱫᱚ ᱚᱱᱟ ᱫᱚ ᱢᱚᱡᱽᱵᱩᱨᱤ ᱜᱮᱛᱟᱢᱟ ᱡᱮ ᱟᱢ ᱫᱚ ᱵᱟᱪᱷᱟᱣ ᱛᱮᱜᱮ ᱦᱩᱭᱩᱜ ᱛᱟᱢᱟ, ᱟᱢ ᱫᱚ ᱚᱱᱟ ᱫᱚ ᱟᱛᱟᱝ ᱛᱮᱜᱮ ᱦᱩᱭᱩᱜ ᱛᱟᱢᱟ᱾ ᱟᱢ ᱫᱚ ᱱᱚᱣᱟ ᱵᱟᱢ ᱵᱟᱪᱷᱟᱣ ᱫᱟᱲᱮᱭᱟᱜᱼᱟ ᱡᱮ ᱜᱩᱡᱩᱜ ᱨᱮᱭᱟᱜ ᱪᱮᱫ ᱞᱮᱠᱟᱛᱮᱢ ᱜᱩᱡᱩᱜᱼᱟ, ᱵᱟᱢ ᱵᱟᱪᱷᱟᱣ ᱫᱟᱲᱮᱭᱟᱜᱼᱟ᱾ ᱚᱱᱟ ᱫᱚ ᱟᱛᱟᱝ ᱛᱮᱜᱮ ᱦᱩᱭᱩᱜ ᱛᱟᱢᱟ᱾ ᱟᱨ ᱜᱩᱡᱩᱜ ᱦᱚᱸ ᱟᱢ ᱢᱮᱱ ᱞᱮᱠᱷᱟᱱ, "ᱤᱧ ᱫᱚ ᱵᱟᱹᱧ ᱜᱩᱡᱩᱜᱼᱟ, ᱵᱟᱝ ᱜᱩᱡᱩᱜ ᱥᱟᱱᱟᱭᱤᱫᱤᱧ ᱠᱟᱱᱟ", ᱛᱚᱵᱮ ᱚᱱᱟ ᱫᱚ ᱵᱟᱝ ᱦᱩᱭ ᱫᱟᱲᱮᱭᱟᱜᱼᱟ᱾ ᱟᱨ ᱜᱩᱡᱩᱜ ᱛᱟᱭᱚᱢ ᱡᱟᱭᱡᱩᱜᱽ ᱦᱟᱹᱵᱤᱡ ᱚᱠᱟᱨᱮᱢ ᱛᱟᱦᱮᱱᱟ, ᱪᱮᱫ ᱞᱮᱠᱟᱱᱟᱜ ᱡᱟᱭᱜᱟ ᱨᱮᱢ ᱛᱟᱦᱮᱱᱟ, ᱱᱚᱣᱟ ᱠᱚ ᱢᱤᱫᱴᱮᱡ ᱟᱹᱰᱤ ᱠᱷᱟᱸᱫᱽᱨᱤᱝ ᱠᱟᱛᱷᱟ ᱠᱟᱱᱟ, ᱟᱹᱰᱤ ᱡᱟᱹᱨᱩᱲ ᱠᱟᱛᱷᱟ ᱠᱟᱱᱟ, ᱚᱠᱟᱴᱟᱜ ᱵᱟᱵᱚᱫ ᱛᱮᱫᱚ ᱟᱵᱚ ᱫᱚ ᱦᱩᱫᱤᱥ ᱡᱟᱹᱨᱩᱲ ᱠᱟᱱ ᱛᱟᱵᱚᱱᱟ᱾ ᱡᱩᱫᱤ ᱵᱚᱱ ᱢᱮᱱ ᱞᱮᱠᱷᱟᱱ, ᱱᱚᱣᱟ ᱫᱷᱟᱹᱨᱛᱤ ᱨᱮ ᱱᱚᱣᱟ ᱠᱚ ᱵᱟᱵᱚᱫ ᱛᱮ, ᱡᱤᱭᱚᱱ ᱵᱟᱵᱚᱫ ᱛᱮ, ᱜᱩᱡᱩᱜ ᱵᱟᱵᱚᱫ ᱛᱮ, ᱜᱩᱡᱩᱜ ᱪᱮᱫ ᱞᱮᱠᱟᱛᱮ ᱤᱧ ᱠᱩᱥᱤ ᱠᱚᱜᱼᱟ, ᱚᱱᱟ ᱠᱚ ᱵᱟᱪᱷᱟᱣ ᱵᱟᱵᱚᱫ ᱛᱮ, ᱱᱚᱣᱟ ᱠᱚ ᱵᱟᱵᱚᱫ ᱛᱮ ᱚᱠᱚᱭ ᱦᱚᱸ ᱟᱢ ᱫᱚ ᱵᱟᱭ ᱴᱷᱮᱞᱟᱣ ᱫᱟᱲᱮᱭᱟᱢᱟ ᱡᱮ, "ᱫᱩ, ᱟᱢ ᱫᱚ ᱱᱚᱝᱠᱟ ᱜᱮ ᱪᱮᱠᱟᱭ ᱢᱮ, ᱱᱚᱝᱠᱟ ᱛᱮᱜᱮ ᱟᱢ ᱫᱚ ᱱᱚᱣᱟ ᱡᱤᱱᱤᱥ ᱫᱚᱢ ᱧᱟᱢ ᱫᱟᱲᱮᱭᱟᱜᱼᱟ᱾" ᱢᱮᱱᱠᱷᱟᱱ ᱱᱚᱣᱟ ᱠᱚ ᱵᱟᱵᱚᱛ ᱨᱮ ᱦᱩᱫᱤᱥ ᱫᱚ ᱟᱹᱰᱤ ᱡᱟᱹᱨᱩᱲᱟ᱾ ᱯᱟᱥᱮᱡ ᱱᱚᱣᱟ ᱫᱷᱟᱹᱨᱛᱤ ᱨᱮ ᱟᱵᱚ ᱫᱚ ᱱᱚᱣᱟ ᱠᱚ ᱵᱟᱵᱚᱛ ᱨᱮ ᱩᱱᱟᱹᱜ ᱫᱚ ᱵᱟᱵᱚᱱ ᱦᱩᱫᱤᱥᱮᱫ ᱠᱟᱱᱟ, ᱢᱮᱱᱠᱷᱟᱱ ᱟᱵᱚ ᱫᱚ ᱟᱹᱰᱤ ᱡᱟᱹᱨᱩᱲᱟ ᱡᱮ ᱱᱚᱣᱟ ᱠᱚ ᱵᱟᱵᱚᱛ ᱨᱮ ᱦᱩᱫᱤᱥ ᱡᱟᱹᱨᱩᱲ ᱠᱟᱱ ᱛᱟᱵᱚᱱᱟ᱾ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱟᱵᱚ ᱴᱷᱮᱡ ᱚᱠᱟᱴᱟᱜ ᱵᱷᱟᱜᱽ ᱛᱤᱦᱤᱧ ᱵᱚᱱ ᱯᱟᱲᱦᱟᱣᱮᱫ ᱠᱟᱱ, ᱚᱱᱟ ᱵᱷᱟᱜᱽ ᱦᱚᱛᱮ ᱛᱮ ᱱᱚᱣᱟ ᱵᱚᱱ ᱪᱮᱫᱟ, ᱱᱚᱣᱟ ᱵᱚᱱ ᱵᱟᱰᱟᱭ ᱧᱟᱢᱟ ᱡᱮ ᱤᱥᱚᱨ ᱫᱚ ᱪᱮᱫ ᱮ ᱢᱮᱛᱟ ᱵᱚᱱ ᱠᱟᱱᱟ᱾ ᱟᱫᱚ ᱫᱮᱞᱟ, ᱛᱮᱦᱮᱧᱟᱜ ᱵᱷᱟᱜᱽ ᱨᱮ ᱪᱟᱞᱟᱜ ᱞᱟᱹᱜᱤᱫ ᱵᱚᱱ ᱩᱰᱩᱠᱟ ᱵᱷᱟᱜᱮ ᱥᱚᱢᱵᱟᱫ ᱢᱟᱛᱷᱟᱭ ᱚᱞ ᱠᱟᱜ ᱞᱮᱠᱟ, ᱟᱨ ᱚᱱᱟ ᱨᱮᱭᱟᱜ 7 ᱦᱟᱹᱴᱤᱧ ᱨᱮᱱᱟᱜ 13 ᱟᱨ 14 ᱠᱟᱹᱞᱤ᱾ ᱵᱷᱟᱜᱮ ᱥᱚᱢᱵᱟᱫ ᱢᱟᱛᱷᱟᱭ ᱚᱞ ᱠᱟᱜ ᱞᱮᱠᱟ, ᱚᱱᱟ 7 ᱦᱟᱹᱴᱤᱧ ᱨᱮᱱᱟᱜ 13 ᱠᱟᱹᱞᱤ ᱟᱨ 14 ᱠᱟᱹᱞᱤ᱾ ᱱᱚᱰᱮ ᱟᱯᱮ ᱞᱟᱹᱜᱤᱫ ᱤᱧ ᱯᱟᱲᱦᱟᱣ ᱟᱵᱚᱱ ᱠᱟᱱᱟ᱾ ᱱᱚᱝᱠᱟ ᱚᱞ ᱠᱟᱱᱟ, ᱥᱟᱠᱲᱟ ᱫᱩᱣᱟᱹᱨ ᱛᱮ ᱵᱚᱞᱚᱜ ᱯᱮ, ᱪᱮᱫᱟᱜ ᱡᱮ ᱢᱚᱨᱚᱱ ᱛᱮ ᱪᱟᱞᱟᱜ ᱫᱩᱣᱟᱹᱨ ᱫᱚ ᱚᱥᱟᱨ ᱜᱮᱭᱟ, ᱟᱨ ᱦᱚᱨ ᱫᱚ ᱯᱷᱟᱭᱞᱟᱣ ᱜᱮᱭᱟ, ᱟᱨ ᱚᱱᱟᱛᱮ ᱟᱭᱢᱟ ᱦᱚᱲ ᱠᱚ ᱵᱚᱞᱚᱜ ᱠᱟᱱᱟ᱾ ᱢᱮᱱᱠᱷᱟᱱ ᱡᱤᱭᱚᱱ ᱛᱮ ᱪᱟᱞᱟᱜ ᱫᱩᱣᱟᱹᱨ ᱫᱚ ᱥᱟᱠᱲᱟ ᱜᱮᱭᱟ, ᱟᱨ ᱦᱚᱨ ᱫᱚ ᱥᱩᱲᱩᱡ ᱜᱮᱭᱟ, ᱟᱨ ᱛᱷᱚᱲᱟ ᱦᱚᱲ ᱜᱮ ᱚᱱᱟ ᱠᱚ ᱧᱟᱢ ᱮᱫᱟ᱾ ᱱᱚᱰᱮ ᱵᱚᱱ ᱧᱮᱞᱮᱫ ᱠᱟᱱᱟ ᱡᱮ ᱵᱟᱨᱭᱟ ᱡᱤᱱᱤᱥ ᱦᱮᱱᱟᱜ, ᱟᱨ ᱚᱱᱟ ᱵᱟᱨᱭᱟ ᱡᱤᱱᱤᱥ ᱠᱷᱚᱡ ᱜᱮ ᱢᱤᱫᱴᱮᱡ ᱡᱤᱱᱤᱥ ᱵᱟᱪᱷᱟᱣ ᱦᱩᱭᱩᱜᱼᱟ᱾ ᱮᱠᱮᱱ ᱵᱟᱨᱭᱟ ᱜᱮ ᱦᱮᱱᱟᱜᱼᱟ᱾ ᱡᱤᱵᱚᱱ ᱨᱮᱱᱟᱜ ᱚᱠᱟᱴᱟᱜ ᱟᱹᱰᱤ ᱡᱟᱹᱨᱩᱲᱟᱜ ᱡᱤᱱᱤᱥ ᱠᱟᱱᱟ, ᱚᱱᱟ ᱨᱮᱫᱚ ᱵᱟᱨᱭᱟ ᱡᱤᱱᱤᱥ ᱜᱮ ᱦᱮᱱᱟᱜᱼᱟ᱾ ᱚᱸᱰᱮ ᱮᱠᱮᱱ ᱵᱟᱨᱭᱟ ᱦᱚᱨ ᱜᱮ ᱵᱚᱱ ᱧᱟᱢᱟ᱾ ᱱᱚᱰᱮ ᱵᱚᱱ ᱧᱮᱞ ᱞᱮᱠᱷᱟᱡ ᱥᱮᱴᱮᱨᱚᱜ ᱡᱟᱭᱜᱟ ᱦᱚᱸ ᱮᱠᱮᱱ ᱵᱟᱨᱭᱟ ᱜᱮ ᱦᱮᱱᱟᱜᱼᱟ, ᱚᱱᱟ ᱪᱷᱟᱰᱟ ᱛᱮᱥᱟᱨᱟᱜ ᱫᱚ ᱵᱟᱹᱱᱩᱜᱼᱟ᱾ ᱟᱨ ᱟᱵᱚᱣᱟᱜ ᱚᱠᱟᱴᱟᱜ ᱜᱚᱴᱟ ᱠᱟᱱ, ᱚᱱᱟ ᱜᱚᱴᱟ ᱦᱚᱸ ᱵᱟᱨᱭᱟ ᱜᱮ ᱦᱩᱭ ᱫᱟᱲᱮᱭᱟᱜᱼᱟ᱾ ᱱᱚᱣᱟ ᱯᱮᱱᱮ ᱡᱤᱱᱤᱥ ᱛᱷᱚᱲᱟ ᱜᱟᱱ ᱧᱮᱞ ᱞᱟᱹᱜᱤᱫ ᱵᱚᱱ ᱠᱩᱨᱩᱢᱩᱴᱩᱭᱟ ᱛᱮᱦᱮᱧ᱾ ᱮᱠᱮᱱ ᱵᱟᱨᱭᱟ ᱰᱟᱦᱟᱨ, ᱮᱠᱮᱱ ᱵᱟᱨᱭᱟ ᱦᱚᱨ᱾ ᱡᱩᱫᱤ ᱟᱢ ᱡᱟᱦᱟᱸ ᱥᱮᱫ ᱮᱢ ᱪᱟᱞᱟᱜ ᱠᱟᱱᱟ, ᱢᱤᱫᱴᱮᱱ ᱞᱟᱢᱵᱤ ᱭᱟᱛᱨᱟ ᱨᱮ ᱢᱮᱱᱟᱢᱟ, ᱟᱹᱰᱤ ᱡᱤᱞᱤᱧ ᱦᱚᱨ ᱟᱢᱮᱢ ᱪᱟᱞᱟᱜ ᱠᱟᱱᱟ, ᱟᱨ ᱡᱟᱦᱟᱸ ᱞᱮᱠᱟᱛᱮ ᱡᱩᱫᱤᱢ ᱟᱫ ᱞᱮᱱᱠᱷᱟᱱ, ᱯᱟᱥᱮᱡ ᱟᱹᱰᱤ ᱵᱟᱹᱲᱤᱡ ᱮᱢ ᱟᱹᱭᱠᱟᱹᱣᱟ᱾ ᱢᱤᱫ ᱵᱟᱨ ᱫᱚᱢ ᱤᱧ ᱥᱚᱸᱜᱮ ᱚᱱᱠᱟ ᱦᱩᱭ ᱠᱟᱱᱟ᱾ ᱱᱟᱣᱟ ᱡᱟᱭᱜᱟ ᱨᱮ ᱯᱟᱹᱦᱤᱞ ᱫᱚᱢ ᱚᱸᱰᱮᱧ ᱪᱟᱞᱟᱜ ᱠᱟᱱ ᱛᱟᱦᱮᱱᱟ, ᱪᱟᱞᱟᱣ ᱪᱟᱞᱟᱣ ᱛᱮ ᱵᱟᱹᱧ ᱪᱟᱞᱟᱣ ᱧᱟᱢ ᱫᱟᱲᱮᱭᱟᱫᱟ᱾ ᱛᱤᱨᱮ ᱚᱠᱟᱴᱟᱜ ᱡᱟᱭᱜᱟ ᱥᱮᱴᱮᱨᱚᱜ ᱨᱮᱭᱟᱜ ᱦᱮᱱᱟᱜ, ᱚᱱᱟ ᱡᱟᱭᱜᱟ ᱨᱮ ᱵᱟᱹᱧ ᱥᱮᱴᱮᱨ ᱫᱟᱲᱮᱭᱟᱫᱟ᱾ ᱟᱹᱰᱤ ᱵᱟᱹᱲᱤᱡ ᱤᱧ ᱟᱹᱭᱠᱟᱹᱣ ᱞᱮᱫᱟ᱾ ᱡᱟᱹᱨᱩᱲ ᱛᱮᱦᱮᱧᱟᱜ ᱡᱩᱜᱽ ᱨᱮᱫᱚ ᱟᱭᱢᱟ ᱞᱮᱠᱟᱱᱟᱜ ᱡᱤᱱᱤᱥ ᱦᱮᱱᱟᱜᱼᱟ, ᱚᱠᱟᱴᱟᱜ ᱛᱮ ᱟᱢ ᱫᱚ ᱞᱳᱠᱮᱥᱚᱱ ᱠᱚᱢ ᱧᱟᱢ ᱫᱟᱲᱮᱭᱟᱜᱼᱟ, GPS system ᱠᱚ ᱦᱮᱱᱟᱜᱼᱟ, ᱚᱱᱟ ᱠᱚ ᱦᱚᱛᱮ ᱛᱮ ᱧᱟᱢ ᱫᱟᱲᱮᱭᱟᱜᱼᱟ᱾ ᱢᱮᱱᱠᱷᱟᱱ ᱟᱫᱚᱢ ᱡᱚᱠᱷᱮᱡ GPS system ᱛᱮ ᱥᱮ ᱞᱳᱠᱮᱥᱚᱱ ᱧᱟᱢ ᱠᱟᱛᱮ ᱨᱮᱦᱚᱸ ᱪᱟᱞᱟᱜ ᱠᱷᱟᱡ, ᱟᱫᱚᱢ ᱡᱚᱠᱷᱮᱡ ᱚᱱᱠᱟ ᱦᱩᱭᱩᱜ ᱠᱟᱱᱟ ᱡᱮ ᱦᱚᱲ ᱠᱚ ᱟᱫᱚᱜᱼᱟ᱾ ᱪᱮᱫᱟᱜ ᱠᱚ ᱟᱫᱚᱜᱼᱟ? ᱮᱱᱛᱮ ᱜᱟᱞᱟᱛ ᱦᱚᱨᱮ ᱧᱟᱢ ᱴᱷᱤᱠ ᱠᱟᱫᱟ᱾ ᱮᱱᱛᱮ ᱦᱩᱭ ᱫᱟᱲᱮᱭᱟᱜᱼᱟ ᱚᱠᱟᱴᱟᱜ ᱥᱟᱹᱨᱤᱭᱟᱜ ᱡᱤᱱᱤᱥ ᱵᱟᱝ ᱠᱟᱱ, ᱚᱱᱟᱨᱮ ᱯᱟᱥᱮᱡ ᱵᱷᱚᱨᱥᱟᱣ ᱠᱟᱱᱟ᱾ ᱦᱩᱭ ᱫᱟᱲᱮᱭᱟᱜᱼᱟ ᱚᱠᱟᱴᱟᱜ ᱫᱷᱟᱨᱟ ᱩᱱᱤ ᱴᱷᱮᱡ ᱦᱮᱱᱟᱜᱼᱟ, ᱚᱠᱟᱴᱟᱜ ᱫᱷᱟᱨᱟ ᱛᱮ ᱩᱱᱤ ᱥᱮᱸᱫᱽᱨᱟ ᱩᱰᱩᱠ ᱧᱟᱢᱮᱫ, ᱢᱮᱱᱮᱫ ᱠᱟᱱ, ᱚᱱᱟ ᱯᱟᱥᱮᱡ ᱩᱱᱤ ᱮᱴᱟᱜ ᱥᱮᱫ ᱟᱹᱭᱩᱨ ᱠᱟᱫᱮᱭᱟ᱾ ᱟᱨ ᱚᱱᱟ ᱤᱭᱟᱹᱛᱮ ᱵᱚᱱ ᱢᱮᱱ ᱫᱟᱲᱮ ᱠᱮᱭᱟ ᱡᱮ ᱯᱟᱥᱮᱡ ᱜᱟᱞᱟᱛ ᱦᱚᱨ, ᱯᱟᱥᱮᱡ ᱵᱟᱹᱲᱤᱡ, ᱚᱠᱟᱴᱟᱜ ᱥᱟᱹᱨᱤᱭᱟᱜ ᱵᱟᱝ ᱠᱟᱱ ᱚᱱᱠᱟᱱᱟᱜ ᱡᱤᱱᱤᱥ, ᱯᱟᱥᱮᱡ ᱢᱤᱫ ᱵᱟᱨ ᱢᱟᱱᱣᱟ ᱠᱚ ᱨᱚᱲ ᱟᱠᱟᱫ ᱚᱱᱟ ᱨᱮᱭᱟᱜ ᱫᱷᱟᱨᱟ, ᱯᱟᱥᱮᱡ ᱱᱚᱣᱟ ᱠᱚᱨᱮ ᱟᱵᱚ ᱵᱚᱱ ᱯᱟᱹᱛᱭᱟᱹᱣ ᱠᱟᱱᱟ, ᱚᱱᱟ ᱤᱭᱟᱹᱛᱮ ᱦᱩᱭ ᱫᱟᱲᱮᱭᱟᱜᱼᱟ ᱤᱧ ᱫᱚᱧ ᱟᱫ ᱠᱟᱱᱟ ᱥᱮ ᱟᱵᱚ ᱵᱚᱱ ᱟᱫ ᱠᱟᱱᱟ᱾ ᱥᱮ ᱡᱟᱦᱟᱸᱭ ᱦᱚᱲ ᱟᱫ ᱠᱟᱱ ᱠᱷᱟᱡ ᱚᱱᱟ ᱠᱟᱨᱚᱱ ᱠᱟᱱᱟ᱾ ᱟᱫᱚᱢ ᱡᱚᱠᱷᱮᱡ ᱜᱟᱞᱟᱛ ᱡᱟᱭᱜᱟ ᱨᱮ ᱩᱪᱩᱨ ᱞᱮᱱ ᱠᱷᱟᱡ ᱦᱚᱸ ᱟᱫᱚᱜᱼᱟ᱾ ᱛᱤᱨᱮ ᱱᱚᱣᱟ ᱡᱤᱣᱤ ᱛᱮᱭᱟᱜ ᱡᱤᱭᱚᱱ ᱵᱟᱵᱚᱫ ᱛᱮᱵᱚᱱ ᱜᱟᱞᱢᱟᱨᱟᱣ ᱞᱮᱠᱷᱟᱡ, ᱡᱤᱣᱤ ᱛᱮᱭᱟᱜ ᱡᱤᱭᱚᱱ ᱰᱟᱦᱟᱨ ᱫᱚ ᱟᱹᱰᱤ ᱥᱚᱱᱛᱚᱨ ᱛᱮ ᱱᱚᱣᱟ ᱰᱟᱦᱟᱨ ᱨᱮ ᱛᱟᱲᱟᱢ ᱫᱚ ᱟᱹᱰᱤ ᱡᱟᱹᱨᱩᱲᱟ᱾ ᱱᱚᱣᱟ ᱫᱷᱟᱹᱨᱛᱤ ᱨᱮ ᱡᱟᱦᱟᱸᱭ ᱜᱮ ᱟᱵᱚ ᱢᱮᱱᱟᱜ ᱵᱚᱱ, ᱡᱟᱱᱟᱢ ᱛᱚᱨᱟ ᱜᱮ ᱩᱱᱟᱹᱜ ᱟᱭᱢᱟ ᱩᱛᱟᱹᱨ ᱦᱚᱲ ᱴᱷᱮᱡ ᱦᱩᱫᱤᱥᱟᱱ ᱠᱚ ᱢᱮᱱᱟᱜᱼᱟ, ᱥᱚᱪ ᱠᱚ ᱦᱮᱱᱟᱜᱼᱟ, ᱫᱷᱟᱨᱟ ᱠᱚ ᱢᱮᱱᱟᱜᱼᱟ᱾ ᱚᱱᱫᱷᱵᱤᱥᱣᱟᱥ ᱠᱚ ᱢᱮᱱᱟᱜᱼᱟ, ᱚᱠᱟᱴᱟᱜ ᱛᱮᱫᱚ ᱟᱹᱰᱤ ᱟᱣᱥᱟᱱᱟ ᱟᱫᱚᱜ ᱫᱚ᱾ ᱫᱷᱟᱹᱨᱛᱤ ᱨᱮᱱᱟᱜ ᱟᱭᱢᱟ ᱟᱸᱫᱷᱟ ᱯᱟᱹᱛᱭᱟᱹᱣ ᱠᱚ ᱦᱮᱱᱟᱜᱼᱟ, ᱚᱠᱟᱴᱟᱜ ᱛᱮ ᱦᱚᱲ ᱠᱚ ᱛᱟᱲᱟᱢᱮᱫ ᱠᱟᱱᱟ ᱟᱨ ᱚᱱᱟ ᱤᱭᱟᱹᱛᱮ ᱥᱟᱹᱨᱤ ᱡᱟᱭᱜᱟ, ᱥᱟᱹᱨᱤᱭᱟᱜ ᱠᱷᱚᱡ ᱵᱟᱦᱨᱮ ᱜᱮᱠᱚ ᱛᱟᱦᱮᱱ ᱠᱟᱱᱟ, ᱚᱱᱟ ᱠᱷᱚᱡ ᱠᱚ ᱤᱲᱟᱝ ᱜᱮᱭᱟ᱾ ᱤᱥᱚᱨᱟᱜ ᱠᱟᱛᱷᱟ ᱨᱮ ᱢᱤᱫ ᱵᱟᱨ ᱡᱟᱭᱜᱟ ᱟᱹᱰᱤ ᱢᱚᱡᱽ ᱠᱟᱛᱷᱟ ᱚᱞ ᱠᱟᱱᱟ, ᱟᱨ ᱚᱠᱟᱴᱟᱜ ᱫᱚ ᱯᱟᱥᱮ ᱫᱷᱟᱹᱨᱛᱤ ᱨᱮᱱ ᱦᱚᱲ ᱚᱠᱚᱭ ᱤᱥᱚᱨ ᱵᱟᱠᱚ ᱯᱟᱹᱛᱭᱟᱹᱣ ᱠᱚ ᱠᱟᱱ, ᱥᱮ ᱯᱨᱚᱵᱷᱩ ᱡᱤᱥᱩ ᱢᱟᱥᱤ ᱨᱮ ᱵᱷᱚᱨᱥᱟ ᱵᱟᱹᱱᱩᱜ ᱛᱟᱠᱚ, ᱩᱱᱠᱩ ᱫᱚ ᱯᱟᱥᱮ ᱱᱚᱣᱟ ᱠᱚ ᱠᱟᱛᱷᱟ ᱨᱮ ᱵᱟᱠᱚ ᱵᱷᱚᱨᱥᱟᱜᱼᱟ᱾ ᱡᱩᱫᱤ ᱵᱚᱱ ᱯᱟᱲᱦᱟᱣ ᱞᱮᱠᱷᱟᱡ, ᱵᱟᱭᱵᱮᱞ ᱨᱮ ᱢᱤᱫᱴᱮᱡ ᱟᱹᱰᱤ ᱫᱷᱚᱨᱚᱢ ᱦᱚᱲᱮ ᱛᱟᱦᱮᱸ ᱠᱟᱱᱟ, ᱩᱱᱤᱭᱟᱜ ᱧᱩᱛᱩᱢ ᱛᱟᱦᱮᱸ ᱠᱟᱱᱟ ᱡᱚᱵ᱾ ᱡᱚᱵᱟᱜ ᱯᱩᱛᱷᱤ ᱨᱮ ᱩᱱᱤᱭᱟᱜ ᱡᱤᱭᱚᱱ ᱨᱮ ᱟᱭᱢᱟ ᱞᱮᱠᱟᱱᱟᱜ ᱦᱟᱨᱠᱮᱛ, ᱟᱭᱢᱟ ᱞᱮᱠᱟᱱᱟᱜ ᱢᱩᱥᱠᱤᱞᱟᱜ ᱠᱚ ᱦᱮᱡ ᱟᱫᱮ ᱛᱟᱦᱮᱱᱟ᱾ ᱩᱱᱤ ᱫᱚ ᱤᱥᱥᱚᱨ ᱵᱚᱛᱚᱨᱟᱭ ᱦᱚᱲ ᱜᱮ ᱛᱟᱦᱮᱸ ᱠᱟᱱᱟ, ᱮᱱ ᱨᱮᱦᱚᱸ ᱩᱱᱤ ᱫᱚ ᱱᱚᱣᱟ ᱢᱩᱥᱠᱤᱞᱟᱜ ᱠᱚ ᱧᱮᱞ ᱞᱮᱫᱟᱭ᱾ ᱩᱱᱤ ᱢᱮᱱᱫᱟᱭ ᱡᱤᱵᱚᱱ ᱵᱟᱵᱚᱫ ᱛᱮ, ᱢᱟᱱᱣᱟ ᱚᱠᱚᱭ ᱱᱚᱣᱟ ᱫᱷᱟᱹᱨᱛᱤ ᱛᱮ ᱦᱤᱡᱩᱜ ᱠᱟᱱ, ᱡᱚᱵᱟᱜ ᱯᱩᱛᱷᱤ 14 ᱦᱟᱹᱴᱤᱧ ᱨᱮᱱᱟᱜ ᱯᱟᱹᱦᱤᱞ ᱠᱟᱹᱞᱤ ᱨᱮ, 1 ᱠᱟᱹᱞᱤ ᱨᱮ ᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱠᱟᱱᱟ, ᱢᱟᱭᱡᱤᱣ ᱠᱷᱚᱱ ᱡᱟᱱᱟᱢ ᱟᱠᱟᱱ ᱢᱟᱱᱣᱟ ᱫᱚᱭ ᱛᱷᱚᱲᱟ ᱫᱤᱱ ᱞᱟᱹᱜᱤᱫ ᱠᱟᱱᱟ ᱟᱨ ᱫᱩᱠ ᱡᱟᱞᱟ ᱛᱮᱭᱮ ᱜᱷᱮᱨᱟᱣ ᱟᱠᱟᱱᱟ᱾ ᱟᱵᱚ ᱚᱠᱚᱭ ᱫᱚ ᱱᱚᱣᱟ ᱫᱷᱟᱹᱨᱛᱤ ᱨᱮᱵᱚᱱ ᱡᱤᱭᱚᱱ ᱵᱚᱱ ᱧᱟᱢ ᱟᱠᱟᱫᱟ, ᱫᱷᱟᱹᱨᱛᱤ ᱴᱩᱰᱟᱹᱝ ᱨᱮ ᱛᱟᱦᱮᱱ ᱞᱟᱹᱜᱤᱫ, ᱫᱷᱟᱹᱨᱛᱤ ᱴᱩᱰᱟᱹᱝ ᱨᱮ ᱛᱟᱲᱟᱢ ᱞᱟᱹᱜᱤᱫ ᱚᱠᱟᱴᱟᱜ ᱡᱤᱭᱚᱱ ᱵᱚᱱ ᱧᱟᱢ ᱟᱠᱟᱫᱟ, ᱱᱚᱣᱟ ᱡᱤᱭᱚᱱ ᱫᱚ ᱛᱷᱚᱲᱟ ᱫᱤᱱ ᱞᱟᱹᱜᱤᱫ ᱜᱮ ᱠᱟᱱᱟ᱾ ᱯᱟᱥᱮᱡ ᱱᱚᱣᱟ ᱫᱷᱟᱹᱨᱛᱤ ᱨᱮᱱ ᱦᱚᱲ ᱫᱚ ᱱᱚᱣᱟ ᱫᱚ ᱵᱟᱠᱚ ᱯᱟᱹᱛᱭᱟᱹᱣᱟᱜ ᱠᱟᱱᱟ, ᱢᱮᱱᱠᱷᱟᱱ ᱥᱟᱹᱨᱤᱭᱟᱜ ᱛᱮᱫᱚ ᱱᱚᱣᱟ ᱠᱟᱱᱟ᱾ ᱵᱟᱹᱲᱛᱤ ᱠᱷᱚᱡ ᱵᱟᱹᱲᱛᱤ 60 ᱵᱚᱪᱷᱚᱨ, 70 ᱵᱚᱪᱷᱚᱨ, ᱟᱹᱰᱤ ᱟᱭᱢᱟ ᱫᱤᱱ ᱠᱚ ᱛᱟᱦᱮᱱ ᱠᱟᱱ ᱛᱟᱦᱮᱱᱟ, 90 ᱵᱚᱪᱷᱚᱨ, 95 ᱵᱚᱪᱷᱚᱨ᱾ ᱢᱮᱱᱠᱷᱟᱱ ᱵᱟᱹᱭ ᱵᱟᱹᱭ ᱛᱮ ᱚᱱᱠᱟᱱᱟᱜ ᱡᱤᱱᱤᱥ ᱟᱵᱚᱣᱟᱜ ᱨᱟᱦᱟᱱ ᱥᱟᱦᱟᱱ ᱨᱮ, ᱦᱮᱣᱟ ᱨᱮ ᱚᱱᱠᱟᱱᱟᱜ ᱡᱤᱱᱤᱥ ᱦᱮᱡ ᱠᱟᱱᱟ ᱡᱮ ᱟᱹᱰᱤ ᱢᱩᱥᱠᱤᱞ ᱛᱮ 50, 55 ᱵᱚᱪᱷᱚᱨ ᱦᱚᱸ ᱯᱟᱨᱚᱢ ᱞᱮᱱᱠᱷᱟᱡ ᱱᱚᱝᱠᱟ ᱟᱹᱭᱠᱟᱹᱜᱼᱟ ᱯᱟᱥᱮᱡ ᱱᱤᱛᱚᱜ ᱫᱚ ᱡᱤᱣᱤ ᱫᱚ ᱪᱟᱵᱟᱜᱼᱟ, ᱤᱱᱟᱹᱜᱮ ᱯᱟᱥᱮᱡ ᱡᱤᱭᱚᱱ ᱫᱚ ᱛᱟᱦᱮᱱ ᱛᱤᱧᱟᱹ᱾ ᱥᱟᱹᱨᱤᱭᱟᱜ ᱛᱮᱫ ᱫᱚ ᱚᱱᱟ ᱠᱟᱱ ᱜᱮᱭᱟ᱾ ᱡᱚᱵ ᱮ ᱢᱮᱱᱮᱫ ᱠᱟᱱᱟ, ᱛᱷᱚᱲᱟ ᱫᱤᱱ ᱞᱟᱹᱜᱤᱫ ᱠᱟᱱᱟ ᱟᱨ ᱫᱩᱠ ᱡᱟᱞᱟᱛᱮ ᱜᱷᱮᱨᱟᱣ ᱟᱠᱟᱱᱟ᱾ ᱥᱟᱹᱨᱤᱭᱟᱜ ᱠᱟᱱᱟ᱾ ᱚᱠᱚᱭ ᱦᱩᱫᱤᱥ ᱠᱟᱜ ᱛᱟᱦᱮᱱᱟ 2 ᱵᱚᱪᱷᱚᱨ ᱟᱵᱚᱣᱟᱜ ᱡᱤᱭᱚᱱ ᱫᱚ ᱠᱳᱨᱳᱱᱟ ᱞᱮᱠᱟᱱᱟᱜ ᱱᱚᱝᱠᱟᱱᱟᱜ ᱢᱟᱦᱟᱢᱟᱨᱤ ᱛᱟᱞᱟᱨᱮ ᱵᱚᱱ ᱵᱤᱛᱟᱹᱣᱟ? ᱦᱮᱱᱟᱜᱼᱟ᱾ ᱤᱥᱚᱨᱟᱜ ᱠᱟᱛᱷᱟ ᱨᱮ ᱱᱚᱝᱠᱟ ᱦᱚᱸ ᱚᱞ ᱠᱟᱱᱟ, ᱤᱵᱨᱤ ᱠᱚ ᱨᱮᱭᱟᱜ ᱪᱤᱴᱷᱤ, ᱚᱱᱟ ᱨᱮᱭᱟᱜ 9 ᱦᱟᱹᱴᱤᱧ ᱨᱮ, ᱤᱵᱨᱤ ᱠᱚᱣᱟᱜ ᱪᱤᱴᱷᱤ, ᱚᱱᱟ ᱨᱮᱭᱟᱜ 9 ᱦᱟᱹᱴᱤᱧ ᱨᱮ, 27 ᱠᱟᱹᱞᱤ ᱨᱮ, ᱟᱫᱚ ᱪᱮᱫ ᱞᱮᱠᱟ ᱢᱟᱱᱣᱟ ᱠᱚ ᱞᱟᱹᱜᱤᱫ ᱢᱤᱫ ᱫᱷᱟᱣ ᱜᱩᱡᱩᱜ ᱟᱨ ᱚᱱᱟ ᱛᱟᱭᱚᱢ ᱵᱤᱪᱟᱹᱨᱚᱜ ᱴᱟᱨᱦᱟᱣ ᱟᱠᱟᱱᱟ? ᱯᱟᱥᱮᱡ ᱫᱷᱟᱹᱨᱛᱤ ᱨᱮᱱ ᱦᱚᱲ ᱱᱚᱣᱟ ᱠᱚᱦᱚᱸ ᱵᱟᱠᱚ ᱯᱟᱹᱛᱭᱟᱹᱜᱼᱟ᱾ ᱟᱵᱚ ᱫᱚ ᱡᱤᱭᱚᱱ ᱮᱠᱷᱚᱱ ᱢᱤᱫ ᱫᱚᱢ ᱵᱚᱱ ᱧᱟᱢ ᱮᱫᱟ᱾ ᱢᱟᱱᱣᱟ ᱨᱮᱭᱟᱜ ᱚᱠᱟᱴᱟᱜ ᱡᱤᱭᱚᱱ ᱵᱚᱱ ᱧᱟᱢᱮᱫ ᱠᱟᱱ, ᱢᱤᱫ ᱫᱚᱢ ᱜᱮᱵᱚᱱ ᱧᱟᱢ ᱮᱫᱟ᱾ ᱢᱤᱫ ᱫᱷᱟᱣ ᱜᱮ ᱱᱚᱣᱟ ᱡᱤᱭᱚᱱ ᱫᱚ ᱦᱮᱱᱟᱜᱼᱟ, ᱢᱤᱫ ᱫᱷᱟᱣ ᱜᱮ ᱟᱵᱚ ᱴᱷᱮᱡ ᱫᱚ ᱜᱩᱡᱩᱜ ᱫᱚ ᱦᱮᱱᱟᱜᱼᱟ, ᱟᱨ ᱚᱱᱟ ᱛᱟᱭᱚᱢ ᱵᱤᱪᱟᱹᱨᱚᱜ ᱫᱚ ᱴᱟᱨᱦᱟᱣ ᱟᱠᱟᱱᱟ᱾ ᱵᱤᱪᱟᱹᱨᱚᱜ ᱞᱟᱹᱜᱤᱫ ᱛᱮᱫᱚ ᱚᱠᱚᱭ ᱦᱚᱸ ᱯᱟᱥᱮᱡ ᱵᱟᱠᱚ ᱥᱟᱯᱲᱟᱣ ᱟᱠᱟᱱᱟ᱾ ᱟᱵᱚ ᱚᱠᱚᱭ ᱤᱥᱚᱨ ᱨᱮᱵᱚᱱ ᱵᱷᱚᱨᱥᱟᱣ ᱟᱠᱟᱱ, ᱤᱥᱚᱨ ᱨᱮᱵᱚᱱ ᱯᱟᱹᱛᱭᱟᱹᱜ ᱠᱟᱱ, ᱟᱵᱚ ᱵᱚᱱ ᱵᱟᱰᱟᱭᱟ ᱡᱮ ᱵᱤᱪᱟᱹᱨ ᱫᱚ ᱦᱩᱭᱩᱜ ᱜᱮᱭᱟ᱾ ᱟᱵᱚ ᱢᱤᱢᱤᱫ ᱦᱚᱲᱟᱜ ᱵᱤᱪᱟᱹᱨ ᱫᱚ ᱤᱥᱚᱨᱮ ᱟᱵᱚᱣᱟᱜ ᱛᱤᱱᱟᱹᱜ ᱠᱟᱹᱢᱤ ᱠᱚ ᱦᱮᱱᱟᱜᱼᱟ, ᱚᱱᱟ ᱠᱚ ᱨᱮᱭᱟᱜ ᱵᱤᱪᱟᱹᱨ ᱜᱮᱭᱟ᱾ ᱢᱮᱛᱟᱜ ᱢᱮ, ᱱᱚᱝᱠᱟ ᱵᱚᱱ ᱢᱮᱱ ᱫᱟᱲᱮᱭᱟᱜᱼᱟ, ᱟᱹᱰᱤ ᱩᱥᱟᱹᱨᱟ ᱢᱤᱫ ᱫᱤᱱ ᱱᱚᱣᱟ ᱫᱷᱟᱹᱨᱛᱤ ᱵᱚᱱ ᱵᱟᱹᱜᱤᱭᱟᱜᱼᱟ ᱟᱨ ᱤᱱᱟᱹ ᱛᱟᱭᱚᱢ ᱟᱵᱚ ᱥᱮᱨᱢᱟ ᱨᱮ ᱵᱟᱠᱷᱟᱡ ᱱᱚᱨᱚᱠ ᱨᱮ, ᱵᱟᱨᱭᱟ ᱡᱟᱭᱜᱟ ᱜᱮ ᱦᱮᱱᱟᱜᱼᱟ, ᱥᱮᱨᱢᱟ ᱨᱮ ᱵᱟᱠᱷᱟᱡ ᱫᱚ ᱱᱚᱨᱚᱠ ᱨᱮ ᱡᱟᱭᱡᱩᱜᱽ ᱦᱟᱹᱵᱤᱡ ᱵᱚᱱ ᱛᱟᱦᱮᱱᱟ᱾ ᱟᱨ ᱚᱸᱰᱮ ᱜᱮ ᱟᱵᱚᱣᱟᱜ ᱚᱠᱟᱴᱟᱜ ᱢᱩᱪᱟᱹᱫ ᱥᱚᱢᱚᱭ ᱠᱟᱱ, ᱟᱵᱚᱣᱟᱜ ᱚᱠᱟᱴᱟᱜ ᱵᱤᱪᱟᱹᱨ ᱠᱟᱱ ᱦᱩᱭᱩᱜᱼᱟ᱾ ᱵᱤᱪᱟᱹᱨ ᱛᱟᱭᱚᱢ ᱜᱮ ᱚᱱᱟ ᱡᱟᱭᱜᱟ ᱫᱚᱵᱚᱱ ᱯᱟᱲᱟᱣᱟ᱾ ᱢᱤᱫ ᱫᱤᱱ ᱱᱚᱣᱟ ᱫᱷᱟᱹᱨᱛᱤ, ᱟᱹᱰᱤ ᱩᱥᱟᱹᱨᱟ ᱥᱚᱢᱚᱭ ᱦᱤᱡᱩᱜ ᱠᱟᱱᱟ, ᱱᱚᱣᱟ ᱫᱷᱟᱹᱨᱛᱤ ᱵᱚᱱ ᱵᱟᱹᱜᱤᱭᱟ᱾ ᱟᱨ ᱪᱟᱦᱮ ᱫᱚᱵᱚᱱ ᱥᱮᱨᱢᱟ ᱨᱮᱵᱚᱱ ᱪᱟᱞᱟᱜᱼᱟ, ᱪᱟᱦᱮ ᱫᱚ ᱱᱚᱨᱚᱠ ᱨᱮᱵᱚᱱ ᱪᱟᱞᱟᱜᱼᱟ᱾ ᱟᱨ ᱚᱸᱰᱮ ᱜᱮ ᱟᱵᱚᱣᱟᱜ ᱡᱟᱭᱡᱩᱜᱽ ᱦᱟᱹᱵᱤᱡ ᱨᱮ ᱚᱠᱟᱴᱟᱜ ᱥᱚᱢᱚᱭ ᱠᱟᱱᱟ, ᱚᱸᱰᱮ ᱜᱮ ᱟᱵᱚ ᱫᱚ ᱠᱷᱮᱢᱟᱣ ᱦᱩᱭᱩᱜ ᱛᱟᱵᱚᱱᱟ᱾ ᱟᱫᱚ ᱱᱚᱣᱟ ᱫᱷᱟᱹᱨᱛᱤ ᱨᱮ ᱵᱟᱪᱷᱟᱣ ᱞᱟᱹᱜᱤᱫ ᱵᱟᱨᱭᱟ ᱦᱚᱨ ᱦᱮᱱᱟᱜᱼᱟ᱾ ᱱᱚᱰᱮ ᱵᱚᱱ ᱧᱮᱞ ᱞᱮᱠᱷᱟᱡ, ᱢᱤᱫᱴᱮᱡ ᱦᱚᱨ ᱫᱚ ᱠᱟᱱᱟ ᱩᱥᱟᱨ ᱦᱚᱨ ᱟᱨ ᱢᱤᱫᱴᱮᱡ ᱫᱚ ᱠᱟᱱᱟ ᱥᱟᱠᱨᱟ ᱦᱚᱨ᱾ ᱩᱥᱟᱨ ᱰᱟᱦᱟᱨ, ᱩᱥᱟᱨ ᱦᱚᱨ, ᱟᱨ ᱢᱤᱫᱴᱮᱡ ᱫᱚ ᱠᱟᱱᱟ ᱥᱟᱠᱲᱟ ᱰᱟᱦᱟᱨ, ᱥᱟᱠᱨᱟ ᱦᱚᱨ᱾ ᱮᱛᱚᱦᱚᱵ ᱨᱮ ᱟᱵᱚ ᱫᱚᱵᱚᱱ ᱜᱟᱞᱢᱟᱨᱟᱣᱟ ᱩᱥᱟᱨ ᱰᱟᱦᱟᱨ ᱵᱟᱵᱚᱫ ᱛᱮ᱾ ᱩᱥᱟᱨ ᱨᱮᱭᱟᱜ ᱢᱟᱱᱮ ᱫᱚ ᱪᱮᱫ ᱠᱟᱱᱟ? ᱩᱥᱟᱨ ᱨᱮᱭᱟᱜ ᱢᱟᱱᱮ ᱫᱚ ᱠᱟᱱᱟ, ᱥᱤᱫᱷᱟᱹ ᱥᱤᱫᱷᱟᱹ ᱵᱚᱱ ᱢᱮᱱ ᱞᱮᱠᱷᱟᱡ, ᱚᱠᱟ ᱴᱷᱮᱡ ᱟᱭᱢᱟ ᱡᱟᱭᱜᱟ ᱦᱮᱱᱟᱜᱼᱟ, ᱚᱱᱠᱟᱱᱟᱜ ᱰᱟᱦᱟᱨ, ᱚᱱᱠᱟᱱᱟᱜ ᱦᱚᱨ, ᱚᱠᱟ ᱴᱷᱮᱡ ᱫᱚ ᱟᱹᱰᱤ ᱩᱥᱟᱨ ᱜᱮᱭᱟ ᱟᱨ ᱟᱭᱢᱟ ᱦᱚᱲ ᱢᱤᱫ ᱞᱟᱭᱤᱱ ᱛᱮᱜᱮ ᱠᱚ ᱪᱟᱞᱟᱣ ᱫᱟᱲᱮᱭᱟᱜᱼᱟ᱾ ᱡᱤᱥᱩᱭ ᱢᱮᱱᱮᱫ ᱠᱟᱱᱟ, ᱟᱭᱢᱟ ᱡᱟᱭᱜᱟ ᱢᱮᱱᱟᱜᱼᱟ᱾ ᱩᱥᱟᱨ ᱰᱟᱦᱟᱨ ᱨᱮ, ᱩᱥᱟᱨ ᱦᱚᱨ ᱨᱮᱫᱚ ᱟᱭᱢᱟ ᱡᱟᱭᱜᱟ ᱢᱮᱱᱟᱜᱼᱟ᱾ ᱱᱚᱣᱟ ᱩᱥᱟᱨ ᱡᱟᱭᱜᱟ ᱢᱮᱱᱟᱜᱼᱟ᱾ ᱢᱮᱛᱟᱜ ᱢᱮ, ᱱᱚᱣᱟ ᱡᱟᱭᱜᱟ ᱨᱮᱫᱚ, ᱱᱚᱣᱟ ᱰᱟᱦᱟᱨ ᱨᱮᱫᱚ ᱡᱟᱦᱟᱱᱟᱜ ᱜᱮᱢ ᱥᱚᱜᱮ ᱫᱟᱲᱮᱭᱟᱜᱼᱟ, ᱡᱟᱦᱟᱱᱟᱜ ᱜᱮ ᱥᱚᱜᱮ ᱫᱟᱲᱮᱭᱟᱜᱼᱟ᱾ ᱡᱟᱦᱟᱱᱟᱜ ᱜᱮ ᱫᱚ ᱪᱮᱫ ᱦᱩᱭ ᱫᱟᱲᱮᱭᱟᱜᱼᱟ? ᱪᱮᱫ ᱪᱮᱫ ᱠᱚ ᱦᱩᱭ ᱫᱟᱲᱮᱭᱟᱜᱼᱟ ᱚᱠᱟᱴᱟᱜ ᱫᱚ ᱥᱚᱜᱮᱜᱼᱟ? ᱱᱚᱰᱮ ᱫᱚ ᱟᱢᱟᱜ ᱠᱩᱥᱤ ᱞᱮᱠᱟᱱᱟᱜ ᱡᱟᱦᱟᱱᱟᱜ ᱡᱤᱱᱤᱥ ᱜᱮᱢ ᱪᱤᱠᱟ ᱫᱟᱲᱮᱭᱟᱜᱼᱟ ᱟᱨ ᱚᱱᱠᱟ ᱞᱮᱠᱟᱛᱮ ᱡᱤᱭᱚᱱᱮᱢ ᱠᱷᱮᱢᱟᱣ ᱫᱟᱲᱮᱭᱟᱜᱼᱟ᱾ ᱱᱚᱣᱟ ᱰᱟᱦᱟᱨ ᱨᱮᱫᱚ, ᱱᱚᱣᱟ ᱩᱥᱟᱨ ᱰᱟᱦᱟᱨ ᱨᱮᱫᱚ ᱠᱟᱹᱭ ᱨᱮᱭᱟᱜ ᱵᱚᱡᱷᱟ ᱠᱚ ᱣᱟᱱ ᱛᱮᱦᱚᱸ ᱟᱢᱮᱢ ᱛᱟᱲᱟᱢ ᱫᱟᱲᱮᱭᱟᱜᱼᱟ᱾ ᱡᱤᱣᱤ, ᱱᱚᱣᱟ ᱫᱷᱟᱹᱨᱛᱤ ᱨᱮᱭᱟᱜ ᱚᱠᱟᱴᱟᱜ ᱡᱤᱭᱚᱱ ᱠᱟᱱ ᱛᱟᱢ, ᱚᱱᱟ ᱡᱤᱣᱤ ᱠᱷᱮᱢᱟᱣ ᱞᱟᱹᱜᱤᱫ ᱛᱮ ᱚᱠᱟ ᱠᱚ ᱟᱢᱮᱢ ᱦᱩᱫᱤᱥ ᱠᱟᱜ, ᱟᱢᱮᱢ ᱯᱚᱱᱛᱷᱟᱣ ᱟᱠᱟᱫ, ᱚᱠᱟᱴᱟᱜ ᱢᱟᱱᱣᱟᱣᱟᱜ ᱚᱠᱟᱴᱟᱜ ᱫᱷᱟᱨᱟ ᱠᱟᱱ, ᱚᱱᱟ ᱠᱚ ᱣᱟᱱ ᱛᱮ ᱚᱸᱰᱮ ᱫᱚᱢ ᱛᱟᱲᱟᱢ ᱫᱟᱲᱮᱭᱟᱜᱼᱟ᱾ ᱟᱢᱟᱜ ᱟᱹᱨᱤᱪᱟᱹᱞᱤ, ᱟᱢᱟᱜ ᱱᱤᱭᱚᱢ, ᱟᱢᱟᱜ ᱦᱩᱫᱤᱥ ᱵᱩᱫᱤᱥ, ᱫᱷᱟᱹᱨᱛᱤ ᱨᱮᱭᱟᱜ ᱚᱠᱟᱴᱟᱜ ᱜᱮᱭᱟᱱ ᱢᱮᱱᱟᱜᱼᱟ, ᱚᱱᱟ ᱞᱮᱠᱟᱛᱮ ᱛᱟᱲᱟᱢ᱾ ᱟᱢ ᱚᱠᱟᱴᱟᱜ ᱢᱮᱱ ᱦᱚᱪᱚᱣᱟᱜ ᱠᱟᱱᱮᱢ, ᱱᱚᱣᱟ ᱤᱧᱟᱹᱜ ᱫᱷᱚᱨᱚᱢ ᱠᱟᱱ ᱛᱤᱧ, ᱟᱢᱟᱜ ᱫᱷᱚᱨᱚᱢ ᱠᱚ, ᱢᱟᱱᱣᱟ ᱵᱮᱱᱟᱣᱟᱜ ᱫᱷᱚᱨᱚᱢ ᱠᱚ, ᱢᱟᱱᱣᱟ ᱵᱮᱱᱟᱣᱟᱜ ᱟᱹᱨᱤᱪᱟᱹᱞᱤ ᱠᱚ, ᱡᱚᱛᱚ ᱱᱚᱣᱟ ᱰᱟᱦᱟᱨ ᱨᱮᱢ ᱤᱫᱤ ᱫᱟᱲᱮᱭᱟᱜᱼᱟ᱾ ᱡᱚᱛᱚ ᱟᱢ ᱥᱚᱜᱮ ᱫᱟᱲᱮᱭᱟᱜᱼᱟ᱾ ᱢᱚᱡᱮᱢ ᱟᱹᱭᱠᱟᱹᱣᱮᱫ ᱠᱟᱱ ᱠᱷᱟᱱ, ᱡᱤᱥᱩ ᱥᱟᱢᱟᱝ ᱨᱮ ᱠᱟᱹᱭᱮᱢ ᱟᱸᱜᱚᱪᱟ, ᱵᱟᱝᱠᱷᱟᱱ ᱵᱟᱝ᱾ ᱟᱨ ᱚᱱᱟ ᱠᱚ ᱟᱱᱛᱮᱢ ᱛᱟᱲᱟᱢ ᱫᱟᱲᱮᱭᱟᱜᱼᱟ᱾ ᱢᱮᱛᱟᱜ ᱢᱮ, ᱟᱢ ᱚᱠᱟᱴᱟᱜ ᱮᱢ ᱠᱩᱥᱤᱭᱟᱜ ᱠᱟᱱ, ᱟᱢᱟᱜ ᱠᱩᱥᱤ ᱞᱮᱠᱟᱛᱮ ᱱᱚᱣᱟ ᱩᱥᱟᱨ ᱰᱟᱦᱟᱨ ᱨᱮᱫᱚ ᱟᱢᱮᱢ ᱪᱟᱞᱟᱣ ᱫᱟᱲᱮᱭᱟᱜᱼᱟ᱾ ᱮᱱᱛᱮ ᱩᱥᱟᱨ ᱰᱟᱦᱟᱨ ᱨᱮᱱ ᱢᱟᱹᱞᱤᱠ ᱫᱚ ᱟᱢ ᱠᱟᱱᱟᱢ᱾ ᱩᱥᱟᱨ ᱰᱟᱦᱟᱨ ᱨᱮᱱ ᱨᱟᱡᱟ ᱫᱚ ᱟᱢ ᱠᱟᱱ ᱜᱮᱭᱟᱢ᱾ ᱟᱢᱟᱜ ᱡᱤᱭᱚᱱ ᱨᱮᱭᱟᱜ ᱡᱟᱦᱟᱱᱟᱜ ᱵᱟᱵᱚᱫ ᱛᱮ ᱟᱢᱮᱢ ᱜᱚᱴᱟᱭᱮᱫ ᱠᱟᱱ, ᱚᱱᱟ ᱫᱚ ᱟᱢᱟᱜ ᱠᱩᱥᱤ ᱞᱮᱠᱟᱛᱮ, ᱟᱢᱟᱜ ᱥᱟᱱᱟ ᱞᱮᱠᱟᱛᱮ, ᱟᱢᱟᱜ ᱚᱠᱟᱴᱟᱜ ᱢᱮᱱ ᱡᱚᱝ ᱠᱟᱱ ᱛᱟᱢ, ᱚᱱᱟ ᱞᱮᱠᱟᱛᱮ ᱟᱢᱮᱢ ᱜᱚᱴᱟᱭᱮᱫ ᱠᱟᱱ᱾ ᱟᱢᱟᱜ ᱠᱩᱥᱤ ᱞᱮᱠᱟᱛᱮ ᱡᱤᱭᱚᱱᱮᱢ ᱠᱷᱮᱢᱟᱣᱟ ᱩᱥᱟᱨ ᱰᱟᱦᱟᱨ ᱨᱮ᱾ ᱩᱥᱟᱨ ᱰᱟᱦᱟᱨ ᱨᱮ ᱟᱢ ᱫᱚ ᱟᱢᱟᱜ ᱡᱤᱭᱚᱱ ᱨᱮᱭᱟᱜ ᱚᱠᱚᱭ ᱴᱷᱮᱡ ᱦᱚᱸ ᱦᱤᱥᱟᱹᱵ ᱵᱟᱝ ᱮᱢᱚᱜ ᱦᱩᱭᱩᱜ ᱛᱟᱢ᱾ ᱡᱟᱦᱟᱱᱟᱜ ᱜᱤᱧ ᱪᱤᱠᱟᱹᱭᱟ, ᱚᱠᱚᱭ ᱪᱮᱫ ᱦᱚᱸ ᱵᱟᱠᱚ ᱢᱤᱛᱟᱹᱧᱟ᱾ ᱪᱮᱫ ᱞᱮᱠᱟᱛᱮ ᱟᱢ ᱢᱚᱡᱮᱢ ᱟᱹᱭᱠᱟᱹᱣ, ᱚᱱᱟ ᱞᱟᱹᱜᱤᱫ ᱜᱮᱢ ᱠᱟᱹᱢᱤᱭᱟ ᱩᱥᱟᱨ ᱰᱟᱦᱟᱨ ᱨᱮ᱾ ᱟᱢ ᱟᱯᱱᱟᱨᱟᱜ ᱠᱩᱥᱤ ᱚᱪᱚ ᱞᱟᱹᱜᱤᱫ ᱮᱢ ᱡᱟᱣᱜᱮᱢ ᱠᱩᱨᱩᱢᱩᱴᱩᱭᱟ᱾ ᱱᱚᱣᱟ ᱠᱟᱱᱟ ᱩᱥᱟᱨ ᱰᱟᱦᱟᱨ᱾ ᱟᱨ ᱱᱚᱝᱠᱟ ᱚᱠᱛᱮ ᱨᱮ ᱱᱚᱣᱟ ᱠᱚ ᱡᱤᱱᱤᱥ ᱪᱤᱠᱟ ᱠᱟᱛᱮ ᱪᱮᱫ ᱦᱚᱲ ᱥᱩᱞᱩᱠ ᱨᱮ ᱢᱮᱱᱟᱜ ᱠᱚᱣᱟ? ᱟᱫᱚᱢ ᱦᱚᱲ ᱠᱚ ᱦᱩᱫᱤᱥᱟ, "ᱦᱮᱸ, ᱤᱧ ᱫᱚ ᱥᱩᱞᱩᱠ ᱨᱮᱜᱮ ᱢᱤᱱᱟᱹᱧ, ᱮᱱᱛᱮ ᱤᱧ ᱪᱮᱫ ᱤᱧ ᱢᱮᱱᱫᱟ ᱚᱱᱟᱧ ᱧᱟᱢ ᱮᱫᱟ, ᱪᱮᱫ ᱡᱚᱢ ᱥᱟᱱᱟᱭᱮᱫᱤᱧ ᱠᱟᱱᱟ ᱚᱱᱟᱧ ᱡᱚᱢ ᱮᱫᱟ, ᱚᱠᱟ ᱴᱷᱮᱡ ᱪᱤᱠᱟᱧ ᱢᱮᱱᱫᱟ ᱚᱱᱟᱧ ᱪᱤᱠᱟᱭᱮᱫᱟ, ᱟᱹᱰᱤ ᱨᱟᱹᱥᱠᱟᱹ ᱨᱮ ᱤᱧ ᱢᱤᱱᱟᱹᱧᱟ᱾" ᱱᱚᱝᱠᱟᱱ ᱦᱚᱲ ᱠᱚ ᱞᱟᱹᱜᱤᱫ ᱵᱟᱭᱵᱮᱞ ᱪᱮᱫ ᱢᱮᱱᱮᱫ ᱠᱟᱱᱟ ᱵᱟᱲᱟᱭ ᱜᱮᱭᱟᱵᱚᱱ? ᱩᱰᱩᱠ ᱛᱟᱵᱚᱱ ᱯᱮ ᱮᱯᱷᱤᱥᱤ ᱠᱚ ᱨᱮᱭᱟᱜ ᱪᱤᱴᱷᱤ, ᱚᱱᱟ 2 ᱦᱟᱹᱴᱤᱧ ᱟᱨ ᱚᱱᱟ ᱨᱮᱭᱟᱜ ᱯᱟᱹᱦᱤᱞ, ᱫᱚᱥᱟᱨ ᱟᱨ ᱛᱮᱥᱟᱨ ᱠᱟᱹᱞᱤ᱾ ᱵᱤᱥᱣᱟᱹᱥᱤ ᱠᱚ ᱛᱤᱨᱮ ᱵᱤᱥᱣᱟᱹᱥ ᱨᱮ ᱵᱟᱠᱚ ᱛᱟᱦᱮᱸ ᱠᱟᱱᱟ ᱟᱨ ᱩᱥᱟᱨ ᱰᱟᱦᱟᱨ ᱨᱮᱠᱚ ᱛᱟᱲᱟᱢᱮᱫ ᱠᱟᱱ ᱛᱟᱦᱮᱸ ᱠᱟᱱᱟ, ᱪᱮᱫ ᱞᱮᱠᱟᱛᱮ ᱩᱱᱠᱩᱣᱟᱜ ᱡᱤᱭᱚᱱ ᱞᱟᱦᱟᱜ ᱠᱟᱱ ᱛᱟᱦᱮᱱᱟ, ᱚᱱᱟ ᱵᱟᱵᱚᱫ ᱛᱮ ᱱᱚᱰᱮ ᱨᱚᱲ ᱟᱠᱟᱱᱟ᱾ ᱯᱚᱞᱮ ᱢᱮᱛᱟ ᱠᱚ ᱠᱟᱱᱟ, ᱵᱤᱥᱣᱟᱥᱤ ᱠᱚ ᱥᱟᱶᱛᱮ ᱜᱟᱞᱢᱟᱨᱟᱜ ᱠᱟᱱᱟ, ᱟᱯᱮ ᱫᱚ ᱪᱮᱫ ᱞᱮᱠᱟ ᱯᱮ ᱛᱟᱦᱮᱸ ᱠᱟᱱᱟ? ᱮᱯᱷᱮᱥᱤ ᱠᱚ ᱨᱮᱭᱟᱜ ᱪᱤᱴᱷᱤ, ᱚᱱᱟ 2 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱦᱟᱹᱵᱤᱡ, ᱯᱮ ᱠᱟᱹᱞᱤ ᱦᱟᱹᱵᱤᱡ ᱚᱞ ᱠᱟᱱᱟ, ᱟᱯᱮ ᱦᱚᱸ ᱢᱤᱫ ᱡᱚᱠᱷᱮᱡ ᱫᱚ ᱜᱷᱟᱹᱴ ᱟᱨ ᱠᱟᱹᱭ ᱠᱚᱛᱮ ᱜᱚᱡ ᱜᱮᱯᱮ ᱛᱟᱦᱮᱸ ᱠᱟᱱᱟ᱾ ᱩᱱᱨᱮ ᱟᱯᱮ ᱫᱚ ᱫᱷᱟᱹᱨᱛᱤ ᱨᱮᱭᱟᱜ ᱪᱟᱹᱞᱤ ᱞᱮᱠᱟ ᱯᱮ ᱛᱟᱲᱟᱢᱮᱫ ᱛᱟᱦᱮᱸ ᱠᱟᱱᱟ᱾ ᱥᱮᱨᱢᱟ ᱨᱮ ᱫᱟᱬᱟᱱ ᱠᱟᱱ ᱵᱟᱹᱲᱤᱡ ᱡᱤᱣ ᱨᱮᱱ ᱪᱟᱞᱟᱣ ᱵᱟᱱᱟᱣᱤᱡ ᱟᱜ ᱜᱚᱵᱚᱞ ᱨᱮᱯᱮ ᱛᱟᱦᱮᱸ ᱠᱟᱱᱟ᱾ ᱩᱱᱤ ᱡᱤᱣ ᱜᱮ ᱚᱠᱚᱭ ᱫᱚ ᱱᱤᱛᱚᱜ ᱵᱮᱵᱟᱛᱟᱣ ᱦᱚᱯᱚᱱ ᱠᱚᱭ ᱪᱟᱞᱟᱣ ᱵᱟᱱᱟᱣᱮᱫ ᱠᱚ᱾ ᱦᱮᱸ, ᱠᱟᱱ ᱜᱮᱭᱟ᱾ ᱯᱟᱹᱦᱤᱞ ᱫᱚ ᱟᱵᱚ ᱡᱚᱛᱚ ᱠᱚᱜᱮ ᱩᱱᱠᱩ ᱵᱮᱵᱟᱛᱟᱣ ᱦᱚᱯᱚᱱ ᱠᱚ ᱞᱮᱠᱟ ᱜᱮᱵᱚᱱ ᱪᱚᱞᱚᱱᱮᱫ ᱛᱟᱦᱮᱸ ᱠᱟᱱᱟ ᱟᱨ ᱦᱚᱲᱢᱚ ᱟᱨ ᱢᱚᱱ ᱨᱮᱭᱟᱜ ᱥᱟᱱᱟ ᱵᱚᱱ ᱯᱩᱨᱟᱹᱣᱮᱫ ᱛᱟᱵᱚᱱ ᱛᱟᱦᱮᱸ ᱠᱟᱱᱟ᱾ ᱫᱷᱟᱹᱨᱛᱤ ᱨᱮᱱ ᱟᱨ ᱠᱚ ᱞᱮᱠᱟᱜᱮ ᱟᱵᱚ ᱦᱚᱸ ᱥᱚᱵᱷᱟᱵ ᱛᱮ ᱤᱥᱥᱚᱨᱟᱜ ᱮᱫᱽᱨᱮ ᱨᱮᱱ ᱜᱤᱫᱽᱨᱟᱹ ᱵᱚᱱ ᱛᱟᱦᱮᱸ ᱠᱟᱱᱟ᱾ ᱴᱷᱤᱠ ᱜᱮᱭᱟ, ᱱᱤᱛ ᱫᱚ ᱮᱯᱷᱮᱥᱤ ᱠᱚᱨᱮᱱ ᱵᱤᱥᱣᱟᱥᱤ ᱠᱚᱫᱚ ᱠᱚ ᱵᱟᱧᱪᱟᱣ ᱠᱚ ᱧᱟᱢ ᱠᱟᱫᱟ, ᱢᱮᱱᱠᱷᱟᱱ ᱛᱤᱨᱮ ᱵᱟᱧᱪᱟᱣ ᱵᱟᱠᱚ ᱧᱟᱢ ᱞᱮᱫᱟ, ᱩᱱ ᱡᱚᱠᱷᱮᱡ ᱚᱱᱟ ᱡᱚᱠᱷᱮᱡ ᱨᱮᱭᱟᱜ ᱡᱤᱵᱚᱱ ᱫᱚ ᱪᱮᱫ ᱛᱟᱦᱮᱸ ᱠᱟᱱᱟ? ᱜᱚᱡ ᱜᱮ᱾ ᱜᱷᱟᱹᱴ ᱟᱨ ᱠᱟᱹᱭ ᱠᱚᱛᱮ ᱜᱚᱡ ᱜᱮᱯᱮ ᱛᱟᱦᱮᱸ ᱠᱟᱱᱟ᱾ ᱚᱱᱟ ᱨᱮᱭᱟᱜ ᱢᱟᱱᱮ ᱠᱟᱱᱟ, ᱛᱤᱦᱤᱧ ᱦᱚᱸ ᱡᱩᱫᱤ ᱵᱟᱹᱲᱤᱡ ᱡᱤᱣ ᱨᱮᱱ ᱪᱟᱞᱟᱣ ᱵᱟᱱᱟᱣᱤᱡ ᱨᱮᱭᱟᱜ ᱟᱹᱭᱩᱨ ᱨᱮ ᱢᱮᱱᱟᱜ ᱵᱚᱱ ᱠᱷᱟᱡ, ᱦᱩᱠᱩᱢ ᱵᱟᱛᱟᱣ ᱫᱚ ᱵᱟᱵᱚᱱ ᱨᱟᱹᱡᱤᱜᱼᱟ᱾ ᱟᱨ ᱢᱮᱱᱫᱟ, ᱦᱮᱸ, ᱠᱟᱱ ᱜᱮᱭᱟ᱾ ᱛᱮᱥᱟᱨᱟᱜ ᱠᱟᱹᱞᱤ ᱨᱮ, ᱯᱟᱹᱦᱤᱞ ᱫᱚ ᱟᱵᱚ ᱡᱚᱛᱚ ᱜᱮ, ᱟᱵᱚ ᱡᱚᱛᱚ ᱠᱚᱜᱮ ᱚᱱᱠᱟ ᱜᱮᱵᱚᱱ ᱛᱟᱦᱮᱱᱚᱜ ᱠᱟᱱ ᱛᱟᱦᱮᱸ ᱠᱟᱱᱟ, ᱵᱟᱵᱚᱱ ᱵᱟᱛᱟᱣᱮᱫ ᱛᱟᱦᱮᱱᱟ᱾ ᱚᱱᱮ ᱚᱱᱟ ᱠᱟᱱᱟ ᱩᱥᱟᱨ ᱰᱟᱦᱟᱨ ᱨᱮ ᱛᱟᱲᱟᱢ ᱦᱚᱲ ᱠᱚ ᱞᱟᱹᱜᱤᱫ᱾ ᱛᱤᱦᱤᱧ ᱯᱟᱥᱮᱡ ᱟᱵᱚ ᱤᱥᱚᱨᱟᱜ ᱧᱩᱛᱩᱢ ᱵᱚᱱ ᱵᱟᱰᱟᱭᱟ, ᱯᱨᱚᱵᱷᱩ ᱡᱤᱥᱩ ᱢᱟᱥᱤᱭᱟᱜ ᱧᱩᱛᱩᱢ ᱵᱚᱱ ᱵᱟᱰᱟᱭᱟ᱾ ᱢᱮᱱᱠᱷᱟᱱ ᱦᱩᱭ ᱫᱟᱲᱮᱭᱟᱜᱼᱟ, ᱮᱱ ᱨᱮᱦᱚᱸ ᱚᱠᱟᱴᱟᱜ ᱟᱯᱱᱟᱨᱟᱜ ᱥᱟᱱᱟ ᱠᱟᱱ, ᱚᱱᱟ ᱜᱮ ᱯᱩᱨᱟᱹᱣ ᱞᱟᱹᱜᱤᱫ ᱵᱚᱱ ᱠᱩᱨᱩᱢᱩᱴᱩᱭᱮᱫ ᱠᱟᱱ᱾ ᱥᱚᱱᱛᱚᱨᱚᱜ ᱦᱩᱭᱩᱜ ᱛᱟᱵᱚᱱᱟ᱾ ᱮᱱᱛᱮ ᱚᱱᱟ ᱫᱚ ᱩᱥᱟᱨ ᱰᱟᱦᱟᱨ ᱨᱮ ᱛᱟᱲᱟᱢ ᱨᱮᱭᱟᱜ ᱯᱮᱦᱪᱟᱱ ᱠᱟᱱᱟ᱾ ᱤᱧ ᱚᱠᱟᱴᱟᱜ ᱤᱧ ᱢᱮᱱ ᱡᱚᱝ ᱠᱟᱱ, ᱚᱱᱟᱜᱤᱧ ᱪᱤᱠᱟᱭᱮᱫᱟ᱾ ᱤᱥᱚᱨᱟᱜ ᱥᱟᱱᱟ ᱵᱟᱰᱟᱭ ᱞᱟᱹᱜᱤᱫ ᱠᱩᱨᱩᱢᱩᱴᱩ ᱵᱟᱹᱱᱩᱜ ᱛᱟᱵᱚᱱᱟ, ᱛᱚᱵᱮ ᱫᱚ ᱩᱥᱟᱨ ᱰᱟᱦᱟᱨ ᱨᱮ ᱢᱮᱱᱟᱜ ᱵᱚᱱᱟ᱾ ᱤᱥᱚᱨ ᱴᱷᱮᱡ ᱫᱚ ᱚᱠᱚᱭ ᱦᱚᱸ ᱵᱟᱠᱚ ᱦᱮᱡ ᱫᱟᱲᱮᱭᱟᱜᱼᱟ᱾ ᱤᱥᱚᱨ ᱜᱮ ᱟᱡ ᱮ ᱚᱨᱮᱫ ᱵᱚᱱᱟ᱾ ᱟᱨ ᱛᱤᱨᱮ ᱚᱨᱮᱫ ᱵᱚᱱ ᱠᱟᱱ ᱠᱷᱟᱡ, ᱟᱹᱰᱤ ᱦᱟᱦᱟᱲᱟ ᱠᱟᱹᱢᱤ ᱦᱩᱭᱩᱜ ᱠᱟᱱᱟ᱾ ᱢᱤᱫ ᱫᱷᱟᱣ ᱯᱨᱚᱵᱷᱩ ᱡᱤᱥᱩ ᱢᱟᱹᱥᱤ ᱩᱱ ᱡᱚᱠᱷᱮᱡ ᱨᱮᱱ ᱚᱠᱚᱭ ᱫᱷᱚᱨᱚᱢ ᱵᱟᱰᱟᱭ ᱦᱚᱲ ᱠᱚ ᱥᱟᱶᱛᱮ ᱜᱟᱞᱢᱟᱨᱟᱜ ᱠᱟᱱ ᱛᱟᱦᱮᱱᱟ, ᱚᱠᱚᱭ ᱫᱚ ᱢᱚᱪᱟ ᱛᱮᱫᱚ ᱠᱚ ᱨᱚᱲᱮᱫ ᱠᱟᱱ ᱛᱟᱦᱮᱱᱟ, "ᱮ ᱯᱨᱚᱵᱷᱩ, ᱮ ᱵᱟᱵᱟ", ᱡᱚᱛᱚᱣᱟᱜ ᱠᱚ ᱨᱚᱲᱮᱫ ᱠᱟᱱ ᱛᱟᱦᱮᱱᱟ᱾ ᱯᱟᱥᱮᱡ ᱵᱮᱵᱚᱥᱛᱷᱟ ᱨᱮᱭᱟᱜ ᱠᱟᱛᱷᱟ ᱠᱚ, ᱫᱷᱚᱨᱚᱢ ᱨᱮᱭᱟᱜ ᱠᱟᱛᱷᱟ ᱠᱚ ᱟᱹᱰᱤ ᱵᱟᱹᱲᱛᱤ ᱠᱚ ᱵᱟᱰᱟᱭ ᱠᱟᱱ ᱛᱟᱦᱮᱱᱟ᱾ ᱢᱮᱱᱠᱷᱟᱱ ᱩᱱᱠᱩᱣᱟᱜ ᱪᱚᱞᱚᱱ, ᱩᱱᱠᱩᱣᱟᱜ ᱠᱟᱹᱢᱤ ᱠᱚᱫᱚ ᱦᱤᱨᱠᱷᱟᱹᱣᱟᱜ ᱠᱟᱹᱢᱤ ᱛᱟᱦᱮᱸ ᱠᱟᱱᱟ᱾ ᱢᱮᱛᱟᱜ ᱢᱮ, ᱠᱟᱹᱭ ᱜᱷᱟᱹᱴ ᱨᱮᱭᱟᱜ ᱠᱟᱹᱢᱤ ᱨᱮᱜᱮ ᱠᱚ, ᱚᱱᱟ ᱛᱚᱱᱚᱞ ᱨᱮᱜᱮ ᱠᱚ ᱛᱟᱦᱮᱸ ᱠᱟᱱᱟ᱾ ᱟᱨ ᱩᱱᱨᱮ ᱯᱨᱚᱵᱷᱩ ᱡᱤᱥᱩ ᱢᱟᱹᱥᱤ ᱫᱚ ᱩᱱᱠᱩ ᱢᱮᱛᱟᱜ ᱠᱚ ᱠᱟᱱᱟᱭ, ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ 8 ᱦᱟᱹᱴᱤᱧ ᱨᱮᱱᱟᱜ 44 ᱠᱟᱹᱞᱤ᱾ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ 8 ᱦᱟᱹᱴᱤᱧ ᱨᱮᱱᱟᱜ 44 ᱠᱟᱹᱞᱤ ᱚᱞ ᱠᱟᱱᱟ, "ᱥᱚᱭᱛᱟᱱ ᱫᱚᱭ ᱟᱯᱮ ᱨᱮᱱ ᱵᱟᱵᱟ ᱠᱟᱱᱟ ᱟᱨ ᱟᱯᱮ ᱫᱚ ᱩᱱᱤᱭᱟᱜ ᱵᱟᱹᱲᱤᱡ ᱥᱟᱱᱟ ᱠᱚ ᱯᱩᱨᱟᱹᱣ ᱯᱮ ᱢᱮᱱ ᱡᱚᱝ ᱠᱟᱱᱟ᱾ ᱩᱱᱤ ᱫᱚ ᱮᱛᱚᱦᱚᱵ ᱠᱷᱚᱱ ᱜᱮ ᱠᱷᱩᱱᱤᱭᱟᱹᱦᱤᱭᱮ ᱛᱟᱦᱮᱸ ᱠᱟᱱᱟ, ᱥᱟᱹᱨᱤᱭᱟᱜ ᱨᱮ ᱛᱤᱥ ᱦᱚᱸ ᱵᱟᱭ ᱛᱤᱸᱜᱩ ᱞᱮᱱᱟ᱾ ᱩᱱᱤ ᱨᱮ ᱪᱮᱫ ᱥᱟᱹᱨᱤᱭᱟᱱᱟᱜ ᱛᱮᱫ ᱜᱮ ᱵᱟᱹᱱᱩᱜ ᱟᱱᱟᱝ᱾ ᱮᱲᱮᱭᱟᱜ ᱮ ᱨᱚᱲ ᱨᱮ ᱟᱡ ᱱᱤᱡᱟᱜ ᱠᱷᱚᱱ ᱜᱮᱭᱮ ᱨᱚᱲᱟ, ᱪᱮᱫᱟᱜ ᱡᱮ ᱩᱱᱤ ᱫᱚᱭ ᱮᱲᱮᱭᱤᱡ ᱠᱟᱱᱟ ᱟᱨ ᱮᱲᱮᱭᱟᱜ ᱨᱮᱱ ᱟᱯᱟᱛ ᱠᱟᱱᱟ᱾" ᱚᱠᱚᱭ ᱵᱟᱵᱚᱫ ᱛᱮ ᱜᱟᱞᱢᱟᱨᱟᱣ ᱦᱩᱭᱩᱜ ᱠᱟᱱᱟ, ᱚᱱᱟ ᱫᱚᱵᱚᱱ ᱵᱟᱲᱟᱭᱮᱫ ᱠᱟᱱ ᱜᱮᱭᱟ᱾ ᱥᱚᱭᱛᱟᱱ, ᱚᱠᱚᱭ ᱫᱚ ᱮᱛᱚᱦᱚᱵ ᱨᱮ ᱟᱫᱚᱢ ᱟᱨ ᱦᱟᱣᱟ ᱩᱱᱠᱤᱱ ᱛᱟᱞᱟᱨᱮ ᱵᱟᱹᱲᱤᱡᱟᱜ ᱟᱹᱜᱩ ᱠᱮᱫᱟᱭ, ᱮᱲᱮ ᱨᱚᱲ ᱠᱮᱫᱟᱭ᱾ ᱟᱫᱚᱱ ᱵᱟᱜᱽᱣᱟᱱ ᱨᱮᱭᱟᱜ ᱚᱱᱟ ᱡᱚ ᱚᱠᱟᱴᱟᱜ ᱵᱟᱵᱚᱫ ᱛᱮ ᱡᱤᱥᱩᱭ ᱢᱮᱱ ᱞᱮᱫᱟ, ᱤᱥᱥᱚᱨᱮ ᱢᱮᱱ ᱞᱮᱫᱟ, ᱥᱤᱥᱤᱨᱡᱟᱹᱣᱤᱡ ᱵᱟᱵᱟᱭ ᱢᱮᱱ ᱞᱮᱫᱟ, ᱚᱱᱟ ᱫᱚ ᱟᱞᱚᱵᱮᱱ ᱡᱚᱢᱟ, ᱟᱞᱚᱢ ᱡᱚᱢᱟ ᱚᱱᱟ ᱫᱚ᱾ ᱟᱨ ᱥᱚᱭᱛᱟᱱ ᱦᱮᱡ ᱠᱟᱛᱮ ᱢᱮᱱᱫᱟ, "ᱡᱚᱢ ᱥᱮ, ᱡᱚᱢ ᱵᱮᱱ ᱥᱮ, ᱤᱥᱥᱚᱨ ᱞᱮᱠ ᱵᱮᱱ ᱦᱩᱭᱩᱜᱼᱟ᱾" ᱮᱲᱮ ᱟᱨ ᱯᱷᱟᱹᱥᱤᱭᱟᱹᱨᱟᱜ ᱨᱮᱱ ᱠᱟᱱᱟᱭ ᱩᱱᱤ ᱥᱚᱭᱛᱟᱱ ᱫᱚ᱾ ᱩᱱᱤᱜᱮ ᱟᱵᱚᱭᱮ ᱞᱟᱦᱟᱭᱮᱫ ᱵᱚᱱᱟ ᱡᱮ ᱡᱮᱢᱚᱱ ᱟᱯᱱᱟᱨᱟᱜ ᱥᱟᱱᱟ ᱞᱮᱠᱟᱛᱮ ᱵᱚ ᱡᱤᱭᱚᱱ ᱵᱚᱱ ᱠᱷᱮᱢᱟᱣ, ᱟᱵᱚᱨᱮᱱ ᱥᱤᱥᱤᱨᱡᱟᱹᱣᱤᱡ ᱡᱮᱢᱚᱱ ᱵᱟᱵᱚᱱ ᱫᱤᱥᱟᱹᱭ, ᱩᱱᱤᱭᱟᱜ ᱥᱟᱱᱟ ᱠᱟᱱ ᱛᱟᱭᱟ᱾ ᱠᱟᱹᱭ ᱫᱚ ᱡᱟᱣᱜᱮ ᱦᱟᱹᱥᱩ ᱟᱨ ᱫᱩᱠᱮ ᱮᱢᱚᱜᱼᱟ᱾ ᱱᱚᱰᱮ ᱚᱞ ᱠᱟᱱᱟ, ᱜᱟᱞᱟᱛᱤ ᱠᱚ ᱨᱮᱭᱟᱜ ᱪᱤᱴᱷᱤ, ᱚᱱᱟ 6 ᱦᱟᱹᱴᱤᱧ ᱨᱮᱭᱟᱜ 7 ᱠᱟᱹᱞᱤ ᱨᱮ, "ᱟᱞᱚ ᱯᱮ ᱵᱩᱞᱟᱹᱜᱼᱟ, ᱤᱥᱥᱚᱨ ᱫᱚ ᱵᱟᱝ ᱜᱮᱭᱮ ᱞᱟᱸᱫᱟ ᱚᱪᱚᱜᱼᱟ᱾ ᱢᱟᱱᱣᱟ ᱫᱚ ᱚᱠᱟᱴᱟᱜ ᱮ ᱮᱨ, ᱤᱱᱟᱹ ᱜᱮ ᱤᱨ ᱦᱚᱸᱭ ᱤᱨᱟ᱾" ᱤᱱᱟᱹ ᱠᱟᱛᱮ ᱠᱟᱹᱦᱛᱩᱠ ᱠᱚ ᱨᱮᱭᱟᱜ ᱯᱩᱛᱷᱤ ᱨᱮᱵᱚᱱ ᱯᱟᱲᱦᱟᱣ ᱞᱮᱠᱷᱟᱡ, ᱚᱱᱟ ᱨᱮᱭᱟᱜ 13 ᱦᱟᱹᱴᱤᱧ ᱨᱮᱭᱟᱜ 15 ᱠᱟᱹᱞᱤ ᱨᱮ ᱚᱞ ᱟᱠᱟᱱᱟ, "ᱵᱷᱟᱜᱮ ᱦᱩᱫᱤᱥᱟᱱ ᱢᱟᱱᱣᱟ ᱫᱚ ᱦᱚᱲ ᱠᱚᱣᱟᱜ ᱫᱟᱭᱟ ᱫᱩᱞᱟᱹᱲ ᱨᱮ ᱧᱟᱢᱟ, ᱢᱮᱱᱠᱷᱟᱱ ᱵᱟᱭᱢᱟᱱ ᱦᱚᱲᱟᱜ ᱵᱮᱣᱦᱟᱨ ᱫᱚ ᱩᱱᱤᱭᱮ ᱧᱩᱨ ᱚᱪᱚᱭᱮᱭᱟ᱾" ᱠᱟᱹᱭ, ᱵᱮᱭᱢᱟᱱ ᱠᱟᱹᱢᱤ, ᱵᱟᱹᱲᱤᱡ ᱠᱟᱹᱢᱤ ᱡᱟᱦᱟᱸᱭ ᱡᱩᱫᱤ ᱪᱤᱠᱟᱹᱭᱮᱫ ᱠᱟᱱ ᱠᱷᱟᱡ, ᱚᱱᱟ ᱠᱷᱚᱡ ᱫᱚ ᱛᱤᱥ ᱨᱮᱜᱮ ᱥᱩᱠ ᱫᱚ ᱵᱟᱹᱱᱩᱜᱼᱟ᱾ ᱚᱸᱰᱮ ᱫᱚ ᱡᱟᱣᱜᱮ ᱫᱩᱠ ᱜᱮᱵᱚᱱ ᱧᱟᱢᱟ᱾ ᱮᱱ ᱨᱮᱦᱚᱸ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱡ, ᱵᱟᱹᱲᱛᱤ ᱠᱷᱚᱡ ᱵᱟᱹᱲᱛᱤ ᱚᱱᱟ ᱦᱚᱨ ᱨᱮᱜᱮ ᱦᱚᱲ ᱫᱚᱠᱚ ᱛᱟᱲᱟᱢᱮᱫ ᱠᱟᱱᱟ᱾ ᱤᱥᱥᱚᱨ ᱜᱮ ᱟᱵᱚ ᱩᱯᱟᱹᱭᱮ ᱮᱢᱟᱵᱚᱱ ᱠᱟᱱᱟ᱾ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ 14 ᱦᱟᱹᱴᱤᱧ ᱨᱮᱱᱟᱜ 27 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱵᱟᱰᱟᱭᱚᱜ ᱠᱟᱱᱟ ᱤᱥᱥᱚᱨᱟᱜ ᱩᱯᱟᱹᱭ ᱫᱚ ᱪᱮᱫ ᱠᱟᱱᱟ᱾ ᱩᱱᱤ ᱫᱚ ᱥᱩᱞᱩᱠ ᱮᱢᱟᱵᱚᱱ ᱞᱟᱹᱜᱤᱫ ᱠᱩᱨᱩᱢᱩᱴᱩᱭᱮᱫ ᱠᱟᱱᱟ᱾ ᱡᱤᱥᱩᱭ ᱢᱮᱱ ᱠᱮᱫᱟ, ᱡᱚᱦᱚᱱ ᱚᱞ ᱠᱟᱫ ᱵᱷᱟᱜᱮ ᱥᱚᱢᱵᱟᱫ 14 ᱦᱟᱹᱴᱤᱧ ᱨᱮᱱᱟᱜ 17 ᱠᱟᱹᱞᱤ ᱨᱮ, "ᱥᱩᱞᱩᱠ ᱤᱧ ᱫᱚᱦᱚ ᱚᱴᱚᱣᱟᱜ ᱯᱮ ᱠᱟᱹᱱᱟᱹᱧ, ᱚᱴᱚᱣᱟᱜ ᱯᱮ ᱠᱟᱱᱟ᱾ ᱤᱧ ᱱᱤᱡᱟᱜ ᱥᱩᱞᱩᱠ ᱤᱧ ᱮᱢᱟ ᱯᱮ ᱠᱟᱱᱟ᱾" ᱯᱷᱤᱞᱤᱯᱤ ᱠᱚ ᱨᱮᱭᱟᱜ ᱪᱤᱴᱷᱤ, ᱚᱱᱟ 4ᱟᱜ ᱦᱟᱹᱴᱤᱧ ᱨᱮᱭᱟᱜ 4 ᱟᱨ 6 ᱠᱟᱹᱞᱤ ᱨᱮ ᱱᱚᱝᱠᱟ ᱚᱞ ᱠᱟᱱᱟ, "ᱥᱤᱧ ᱥᱟᱹᱴᱩᱵ ᱯᱨᱚᱵᱷᱩ ᱨᱮ ᱨᱟᱹᱥᱠᱟᱹ ᱛᱮ ᱛᱟᱦᱮᱱ ᱯᱮ᱾ ᱦᱮᱸ, ᱤᱧ ᱫᱚᱧ ᱢᱮᱱ ᱟᱨᱚᱭᱮᱫᱟ, ᱨᱟᱹᱥᱠᱟᱹ ᱛᱮ ᱵᱟᱲᱮ ᱛᱟᱦᱮᱱ ᱯᱮ᱾" ᱤᱱᱟᱹ ᱠᱟᱛᱮ 6 ᱠᱟᱹᱞᱤ ᱨᱮ ᱢᱮᱱᱫᱟ, "ᱪᱮᱫ ᱨᱮᱭᱟᱜ ᱦᱚᱸ ᱟᱞᱚ ᱯᱮ ᱫᱟᱱᱫᱚᱜᱼᱟ, ᱡᱟᱦᱟᱱᱟᱜ ᱡᱟᱹᱨᱩᱲᱟᱜ ᱯᱮ ᱠᱷᱟᱱ ᱚᱱᱟ ᱞᱟᱹᱜᱤᱫ ᱟᱨᱚᱡᱚᱜ ᱯᱮ ᱟᱨ ᱱᱮᱦᱚᱨ ᱟᱨ ᱜᱩᱱ ᱢᱟᱱᱟᱣ ᱥᱟᱞᱟᱜ ᱤᱥᱥᱚᱨ ᱠᱚᱭᱮ ᱯᱮ᱾" ᱤᱥᱥᱚᱨ ᱫᱚ ᱱᱚᱣᱟ ᱮᱢᱟᱵᱚᱱ ᱞᱟᱹᱜᱤᱫ ᱥᱮ ᱠᱚᱭ ᱞᱟᱹᱜᱤᱫ ᱦᱚᱸ ᱢᱮᱛᱟᱵᱚᱱ ᱠᱟᱱᱟ᱾ ᱡᱚᱦᱚᱱ ᱨᱮᱭᱟᱜ ᱪᱤᱴᱷᱤ, ᱯᱟᱹᱦᱤᱞ ᱪᱤᱴᱷᱤ, ᱚᱱᱟ 5 ᱦᱟᱹᱴᱤᱧ ᱨᱮᱱᱟᱜ 13 ᱠᱟᱹᱞᱤ ᱨᱮᱵᱚᱱ ᱯᱟᱲᱦᱟᱣ ᱞᱮᱠᱷᱟᱡ ᱚᱞ ᱠᱟᱱᱟ, "ᱱᱚᱣᱟ ᱥᱟᱱᱟᱢ ᱤᱧ ᱫᱚ ᱟᱯᱮᱧ ᱚᱞ ᱟᱠᱟᱣᱟᱫ ᱯᱮᱭᱟ, ᱡᱮᱢᱚᱱ ᱟᱯᱮ ᱚᱠᱚᱭ ᱤᱥᱥᱚᱨ ᱨᱮᱱ ᱦᱚᱯᱚᱱᱟᱜ ᱧᱩᱛᱩᱢ ᱨᱮᱯᱮ ᱯᱟᱹᱛᱭᱟᱹᱣ ᱟᱠᱟᱱ ᱫᱚ ᱡᱟᱭᱡᱩᱜᱽ ᱡᱤᱭᱚᱱ ᱢᱮᱱᱟᱜ ᱛᱟᱯᱮᱭᱟ ᱢᱮᱱᱛᱮ ᱠᱷᱟᱹᱴᱤ ᱛᱮᱫ ᱯᱮ ᱵᱟᱰᱟᱭᱟ᱾" ᱵᱟᱧᱪᱟᱣ ᱨᱮᱭᱟᱜ ᱯᱩᱨᱟᱹ ᱯᱩᱨᱟᱹ ᱟᱥ ᱯᱨᱚᱵᱷᱩ ᱡᱤᱥᱩ ᱢᱟᱹᱥᱤ ᱮᱢᱟᱵᱚᱱ ᱠᱟᱱᱟ, ᱤᱥᱥᱚᱨᱮ ᱮᱢᱟᱵᱚᱱ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱛᱷᱮᱥᱟᱞᱳᱱᱤᱠᱤ ᱠᱚ ᱨᱮᱭᱟᱜ ᱪᱤᱴᱷᱤ, ᱯᱟᱹᱦᱤᱞ ᱪᱤᱴᱷᱤ, ᱚᱱᱟ 4ᱟᱜ ᱦᱟᱹᱴᱤᱧ ᱨᱮᱭᱟᱜ 17 ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱚᱞ ᱠᱟᱱᱟ ᱡᱮ 17 ᱠᱟᱹᱞᱤ ᱨᱮ, "ᱤᱱᱟᱹ ᱠᱟᱛᱮ ᱟᱵᱚ ᱡᱤᱣᱮᱫ ᱢᱮᱱᱟᱜ ᱦᱟᱛᱟᱲ ᱵᱚᱱ ᱠᱚ, ᱢᱮᱛᱟᱜ ᱢᱮ, ᱜᱚᱡ ᱥᱟᱨᱮᱡ ᱠᱚᱫᱚ ᱩᱱᱠᱩ ᱛᱩᱞᱩᱡ ᱨᱤᱢᱤᱞ ᱨᱮᱵᱚᱱ ᱟᱹᱛᱠᱤᱨ ᱨᱟᱠᱟᱵ ᱚᱪᱚᱜᱼᱟ, ᱡᱮᱢᱚᱱ ᱟᱵᱚ ᱫᱚ ᱦᱚᱭ ᱨᱮ ᱯᱨᱚᱵᱷᱩ ᱵᱚᱱ ᱫᱟᱨᱟᱢᱮ᱾ ᱱᱚᱝᱠᱟ ᱞᱮᱠᱟᱛᱮ ᱟᱵᱚ ᱫᱚ ᱡᱟᱣᱜᱮ ᱯᱨᱚᱵᱷᱩ ᱥᱟᱶᱛᱮ ᱵᱚᱱ ᱛᱟᱦᱮᱱᱟ᱾" ᱥᱤᱨᱢᱟ ᱨᱟᱡᱽ ᱨᱮᱭᱟᱜ ᱜᱚᱜ ᱠᱟᱛᱷᱟ᱾ ᱟᱫᱚ ᱛᱤᱨᱮ ᱩᱥᱟᱨ ᱰᱟᱦᱟᱨ ᱨᱮ ᱵᱟᱵᱚᱫ ᱛᱮᱵᱚᱱ ᱜᱟᱞᱢᱟᱨᱟᱜ ᱠᱟᱱ ᱠᱷᱟᱡ, ᱩᱥᱟᱨ ᱰᱟᱦᱟᱨ ᱨᱮ ᱡᱟᱦᱟᱸᱭ ᱜᱮᱠᱚ ᱪᱟᱞᱟᱜ ᱠᱟᱱ ᱠᱷᱟᱡ, ᱚᱱᱟ ᱨᱮᱠᱚ ᱛᱟᱲᱟᱢᱮᱫ ᱠᱟᱱ ᱠᱷᱟᱡ, ᱩᱱᱠᱩ ᱞᱟᱹᱜᱤᱫ ᱫᱚ ᱱᱚᱣᱟ ᱠᱚ ᱵᱚᱨᱫᱟᱱ ᱫᱚ ᱵᱟᱹᱱᱩᱜ ᱟᱱᱟ᱾ ᱥᱩᱞᱩᱠ ᱵᱟᱹᱱᱩᱜᱼᱟ ᱚᱸᱰᱮ, ᱨᱟᱹᱥᱠᱟᱹ ᱚᱸᱰᱮ ᱵᱟᱹᱱᱩᱜᱼᱟ, ᱵᱟᱧᱪᱟᱣ ᱨᱮᱭᱟᱜ ᱟᱸᱥ ᱚᱸᱰᱮ ᱵᱟᱹᱱᱩᱜᱼᱟ, ᱟᱨ ᱚᱠᱟᱴᱟᱜ ᱥᱮᱨᱢᱟ ᱨᱟᱡᱽ ᱨᱮᱭᱟᱜ ᱜᱚᱜ ᱠᱟᱛᱷᱟ ᱠᱟᱱᱟ, ᱚᱱᱟ ᱦᱚᱸ ᱵᱟᱠᱚ ᱫᱟᱹᱵᱤ ᱫᱟᱲᱮᱭᱟᱜᱼᱟ᱾ ᱟᱫᱚ ᱞᱟᱦᱟ ᱥᱮᱫ ᱵᱚᱱ ᱧᱮᱞᱟ ᱥᱟᱠᱨᱟ ᱰᱟᱦᱟᱨ ᱵᱟᱵᱚᱫ ᱛᱮ᱾ ᱥᱟᱠᱨᱟ ᱰᱟᱦᱟᱨ᱾ ᱥᱟᱠᱲᱟ ᱰᱟᱦᱟᱨ ᱫᱚ ᱥᱟᱠᱲᱟ ᱜᱮᱭᱟ᱾ ᱱᱚᱣᱟ ᱥᱟᱠᱲᱟ ᱰᱟᱦᱟᱨ ᱨᱮᱫᱚ, ᱱᱚᱣᱟ ᱫᱚ ᱴᱷᱤᱠ ᱩᱥᱟᱨ ᱰᱟᱦᱟᱨ ᱠᱷᱚᱡ ᱫᱚ ᱛᱷᱚᱲᱟ ᱵᱤᱯᱨᱤᱛ ᱜᱮᱭᱟ, ᱴᱷᱤᱠ ᱚᱱᱟ ᱠᱷᱚᱡ ᱫᱚ ᱩᱞᱴᱟᱹ ᱜᱮᱭᱟ᱾ ᱢᱮᱛᱟᱜ ᱢᱮ, ᱱᱚᱰᱮ ᱟᱢ ᱫᱚ ᱯᱩᱨᱟᱹ ᱮᱱᱮᱡ ᱠᱟᱛᱮ ᱫᱚ ᱵᱟᱢ ᱪᱟᱞᱟᱣ ᱫᱟᱲᱮᱭᱟᱜᱼᱟ᱾ ᱡᱚᱛᱚ ᱞᱮᱠᱟᱱᱟᱜ ᱠᱟᱹᱭ ᱨᱮᱭᱟᱜ ᱵᱚᱡᱷᱟ ᱠᱚ ᱟᱱᱛᱮ ᱵᱟᱢ ᱪᱟᱞᱟᱣ ᱫᱟᱲᱮᱭᱟᱜᱼᱟ᱾ ᱛᱷᱚᱲᱟ ᱜᱟᱱ ᱢᱩᱥᱠᱤᱞ ᱜᱮᱭᱟ ᱱᱚᱣᱟ ᱰᱟᱦᱟᱨ ᱫᱚ᱾ ᱢᱩᱥᱠᱤᱞ ᱟᱨ ᱦᱟᱨᱚᱱ ᱫᱚ ᱱᱚᱰᱮ ᱫᱚ ᱢᱮᱱᱟᱜᱼᱟ᱾ ᱱᱚᱣᱟ ᱰᱟᱦᱟᱨ ᱨᱮ ᱟᱢ ᱡᱟᱦᱟᱸ ᱞᱮᱠᱟ ᱛᱮᱜᱮ ᱠᱟᱹᱭ ᱨᱮᱭᱟᱜ ᱵᱚᱡᱷᱟᱣᱟᱱ ᱠᱚ ᱟᱱᱛᱮ ᱵᱟᱢ ᱪᱟᱞᱟᱣ ᱫᱟᱲᱮᱭᱟᱜᱼᱟ᱾ ᱱᱚᱰᱮ ᱛᱟᱲᱟᱢ ᱞᱟᱹᱜᱤᱫ ᱟᱢᱟᱜ ᱥᱟᱱᱟ ᱠᱚ ᱞᱮᱠᱟ ᱛᱮᱫᱚ ᱵᱟᱝ, ᱵᱤᱪᱠᱚᱢ ᱤᱥᱚᱨᱟᱜ ᱥᱟᱱᱟ ᱞᱮᱠᱟᱛᱮ ᱟᱢ ᱫᱚ ᱪᱟᱞᱟᱣ ᱦᱩᱭᱩᱜ ᱛᱟᱢᱟ᱾ ᱟᱢ ᱟᱢᱟᱜ ᱡᱚᱛᱚ ᱥᱟᱱᱟ ᱠᱚ ᱜᱤᱰᱤ ᱠᱟᱛᱟᱢ ᱦᱩᱭᱩᱜ ᱛᱟᱢᱟ᱾ ᱛᱤᱥ ᱦᱟᱹᱵᱤᱡ ᱟᱢᱟᱜ ᱥᱟᱱᱟ ᱠᱚ ᱵᱟᱢ ᱚᱪᱚᱜ ᱜᱤᱰᱤᱭᱟ, ᱩᱱ ᱦᱟᱹᱵᱤᱡ ᱱᱚᱣᱟ ᱥᱟᱠᱨᱟ ᱰᱟᱦᱟᱨ ᱨᱮᱫᱚ ᱵᱟᱢ ᱪᱟᱞᱟᱣ ᱫᱟᱲᱮᱭᱟᱜᱼᱟ᱾ ᱱᱚᱰᱮ ᱫᱚ ᱟᱢᱟᱜ ᱱᱤᱭᱚᱢ ᱞᱮᱠᱟ ᱛᱮᱫᱚ ᱵᱟᱝ, ᱵᱤᱪᱠᱚᱢ ᱤᱥᱚᱨᱟᱜ ᱠᱟᱛᱷᱟ ᱪᱮᱫ ᱮ ᱢᱮᱛᱟᱢ ᱠᱟᱱᱟ, ᱚᱱᱟ ᱞᱮᱠᱟᱛᱮ ᱛᱟᱲᱟᱢ ᱦᱩᱭᱩᱜ ᱛᱟᱢᱟ᱾ ᱱᱚᱣᱟ ᱰᱟᱦᱟᱨ ᱨᱮᱫᱚ ᱟᱵᱚ ᱫᱚ ᱟᱯᱱᱟᱨᱟᱜ ᱢᱮᱱ ᱡᱚᱝ ᱞᱮᱠᱟ ᱛᱮᱫᱚ ᱵᱟᱝ, ᱵᱤᱪᱠᱚᱢ ᱤᱥᱚᱨ ᱪᱮᱫ ᱮ ᱢᱮᱛᱟ ᱵᱚᱱ ᱠᱟᱱᱟ, ᱚᱱᱟ ᱞᱮᱠᱟᱛᱮ ᱛᱟᱲᱟᱢ ᱦᱩᱭᱩᱜ ᱛᱟᱵᱚᱱᱟ᱾ ᱱᱚᱣᱟ ᱫᱷᱟᱹᱨᱛᱤ ᱨᱮ ᱟᱫᱚᱢ ᱢᱟᱱᱣᱟ ᱠᱚᱫᱚ ᱟᱹᱰᱤ ᱟᱭᱢᱟ ᱵᱷᱩᱞ ᱨᱮ ᱢᱮᱱᱟᱜ ᱠᱚᱣᱟ, ᱟᱹᱰᱤ ᱟᱭᱢᱟ ᱵᱷᱩᱞ ᱨᱮ ᱢᱮᱱᱟᱜ ᱠᱚᱣᱟ᱾ ᱟᱯᱱᱟᱨ ᱥᱟᱱᱟ, ᱟᱯᱱᱟᱨ ᱠᱩᱥᱤ ᱞᱮᱠᱟ, ᱟᱡ ᱪᱮᱫ ᱮ ᱢᱮᱱ ᱫᱟᱲᱮᱭᱟᱜ ᱠᱟᱱᱟ, ᱪᱮᱫ ᱮ ᱪᱤᱠᱟ ᱫᱟᱲᱮᱭᱟᱜ ᱠᱟᱱᱟ, ᱚᱱᱟ ᱠᱚ ᱥᱟᱱᱟᱣᱟᱱ ᱛᱮᱠᱚ ᱛᱟᱲᱟᱢᱮᱫ ᱠᱟᱱᱟ ᱟᱨ ᱠᱚ ᱢᱮᱱᱫᱟ, "ᱤᱧ ᱫᱚ ᱥᱟᱠᱲᱟ ᱰᱟᱦᱟᱨ ᱨᱮᱜᱮ ᱢᱤᱱᱟᱹᱧᱟ, ᱤᱧ ᱫᱚ ᱥᱟᱠᱲᱟ ᱦᱚᱨ ᱨᱮᱜᱮ ᱢᱤᱱᱟᱹᱧᱟ᱾" ᱥᱟᱹᱨᱤᱭᱟᱜ ᱫᱚ ᱱᱚᱣᱟ ᱠᱟᱱ ᱜᱮᱭᱟ, ᱥᱟᱠᱨᱟ ᱰᱟᱦᱟᱨ ᱨᱮ ᱛᱟᱲᱟᱢᱮᱢ ᱮᱦᱚᱵ ᱞᱮᱠᱷᱟᱱ ᱠᱷᱟᱱ, ᱢᱩᱥᱠᱤᱞᱟᱜ ᱠᱚᱫᱚ ᱡᱟᱣᱜᱮ ᱦᱤᱡᱩᱜᱼᱟ᱾ ᱱᱚᱣᱟ ᱫᱷᱟᱹᱨᱛᱤ ᱨᱮ ᱚᱠᱚᱭ ᱦᱚᱸ ᱵᱟᱠᱚ ᱢᱮᱱ ᱠᱮᱫᱟ, ᱢᱟᱹᱥᱤ ᱞᱟᱹᱜᱤᱫ ᱛᱮ ᱡᱤᱭᱚᱱᱮᱢ ᱠᱷᱮᱢᱟᱣ ᱞᱮᱠᱷᱟᱡ ᱟᱹᱰᱤ ᱟᱣᱥᱟᱱ ᱜᱮᱭᱟ, ᱦᱟᱨᱠᱮᱛ ᱥᱟᱥᱮᱛ ᱵᱟᱹᱱᱩᱜᱼᱟ, ᱟᱹᱰᱤ ᱨᱟᱹᱥᱠᱟᱹ ᱥᱮᱞᱮᱫ, ᱵᱤᱱᱟᱹ ᱦᱟᱨᱚᱱ ᱛᱮ ᱟᱢᱮᱢ ᱯᱟᱨᱚᱢ ᱫᱟᱲᱮᱭᱟᱜᱼᱟ ᱟᱨ ᱥᱮᱨᱢᱟ ᱨᱟᱡᱽ ᱮᱢ ᱵᱚᱞᱚ ᱫᱟᱲᱮᱭᱟᱜᱼᱟ, ᱚᱱᱠᱟᱱᱟᱜ ᱠᱟᱛᱷᱟ ᱫᱚ ᱚᱠᱟ ᱴᱷᱮᱡ ᱜᱮ ᱵᱟᱝ ᱚᱞ ᱟᱠᱟᱱᱟ᱾ ᱢᱮᱱᱠᱷᱟᱱ ᱡᱩᱫᱤ ᱯᱨᱚᱵᱷᱩ ᱞᱟᱹᱜᱤᱫ ᱦᱟᱨᱚᱱ ᱥᱟᱦᱟᱣ ᱠᱟᱛᱮ, ᱠᱚᱥᱴᱚ ᱥᱟᱦᱟᱣ ᱠᱟᱛᱮ, ᱟᱢᱟᱜ ᱥᱟᱱᱟ ᱫᱚ ᱵᱟᱝ, ᱵᱤᱪᱠᱚᱢ ᱤᱥᱚᱨᱟᱜ ᱥᱟᱱᱟ ᱞᱮᱠᱟᱛᱮ, ᱟᱢᱟᱜ ᱢᱮᱱ ᱡᱚᱝ ᱫᱚ ᱵᱟᱝ, ᱢᱮᱱᱠᱷᱟᱱ ᱤᱥᱚᱨᱟᱜ ᱢᱮᱱ ᱡᱚᱝ ᱞᱮᱠᱟᱛᱮ, ᱤᱥᱚᱨᱟᱜ ᱠᱟᱛᱷᱟ ᱪᱮᱫ ᱢᱮᱱᱮᱫ ᱠᱟᱱ, ᱚᱱᱟ ᱞᱮᱠᱟᱛᱮᱢ ᱛᱟᱲᱟᱢ ᱞᱮᱠᱷᱟᱡ, ᱛᱷᱚᱲᱟ ᱜᱟᱱ ᱢᱩᱥᱠᱤᱞᱟᱜ ᱠᱚᱫᱚ ᱢᱮᱱᱟᱜᱼᱟ, ᱦᱟᱨᱚᱱᱟᱜ ᱠᱚᱫᱚ ᱢᱮᱱᱟᱜᱼᱟ, ᱢᱮᱱᱠᱷᱟᱱ ᱚᱱᱟ ᱥᱟᱶ ᱥᱟᱶᱛᱮ ᱟᱭᱢᱟ ᱞᱟᱵᱷ ᱦᱮᱱᱟᱜᱼᱟ᱾ ᱪᱮᱫ ᱪᱮᱫ ᱠᱚ ᱞᱟᱵᱷ ᱦᱮᱱᱟᱜᱼᱟ? ᱯᱟᱹᱦᱤᱞ ᱡᱤᱱᱤᱥ, ᱯᱟᱛᱨᱟᱥ ᱨᱮᱭᱟᱜ ᱯᱟᱹᱦᱤᱞ ᱪᱤᱴᱷᱤ, ᱚᱱᱟ ᱯᱟᱹᱦᱤᱞ ᱦᱟᱹᱴᱤᱧ ᱨᱮᱱᱟᱜ 16 ᱠᱟᱹᱞᱤ ᱨᱮ ᱚᱞ ᱠᱟᱱᱟ, ᱮᱱᱛᱮ ᱚᱞ ᱟᱠᱟᱱᱟ, "ᱥᱚᱱᱚᱛ ᱦᱩᱭᱩᱜ ᱯᱮ, ᱮᱱᱛᱮ ᱤᱧ ᱜᱮᱧ ᱥᱚᱱᱚᱛ ᱜᱮᱭᱟ᱾" ᱢᱮᱛᱟᱜ ᱢᱮ, ᱯᱟᱹᱦᱤᱞ ᱡᱤᱱᱤᱥ ᱚᱠᱟᱴᱟᱜ ᱞᱟᱵᱷ ᱱᱚᱰᱮ ᱦᱮᱱᱟᱜ, ᱚᱱᱟ ᱫᱚ ᱠᱟᱱᱟ ᱵᱟᱵᱟ, ᱥᱤᱥᱤᱨᱡᱟᱹᱣᱤᱡ ᱵᱟᱵᱟ, ᱩᱱᱤ ᱢᱟᱱᱚᱛᱮ ᱧᱟᱢ ᱮᱫᱟ᱾ ᱩᱱᱤᱭᱟᱜ ᱢᱚᱦᱤᱢᱟ ᱦᱩᱭᱩᱜ ᱠᱟᱱᱟ, ᱩᱱᱤᱭᱟᱜ ᱴᱷᱚᱱᱚᱠ ᱦᱩᱭᱩᱜ ᱠᱟᱱᱟ᱾ ᱫᱚᱥᱟᱨᱟᱜ ᱡᱤᱱᱤᱥ, ᱤᱥᱚᱨᱟᱜ ᱵᱷᱚᱨᱫᱟᱱ ᱟᱢᱟᱜ ᱡᱤᱭᱚᱱ ᱨᱮ ᱯᱷᱮᱰᱚᱜ ᱠᱟᱱᱟ᱾ ᱤᱛᱤᱦᱟᱥ, ᱚᱠᱟᱴᱟᱜ ᱫᱚ ᱢᱟᱨᱮ ᱱᱤᱭᱚᱢ ᱨᱮᱵᱚᱱ ᱧᱟᱢ ᱮᱫᱟ, ᱚᱠᱟᱴᱟᱜ ᱢᱟᱨᱮ ᱱᱤᱭᱚᱢ ᱨᱮᱵᱚᱱ ᱧᱟᱢ ᱮᱫᱟ, ᱢᱟᱨᱮ ᱱᱤᱭᱚᱢ ᱨᱮ, ᱚᱠᱟᱴᱟᱜ ᱫᱚᱵᱚᱱ ᱢᱮᱱᱟ, ᱫᱚᱥᱟᱨ ᱵᱤᱵᱚᱨᱚᱱ ᱯᱩᱛᱷᱤ, ᱫᱚᱥᱟᱨ ᱵᱤᱵᱚᱨᱚᱱ ᱯᱩᱛᱷᱤ, ᱚᱱᱟ 7 ᱦᱟᱹᱴᱤᱧ ᱨᱮᱱᱟᱜ 14 ᱠᱟᱹᱞᱤ ᱨᱮᱵᱚᱱ ᱯᱟᱲᱦᱟᱣ ᱞᱮᱱᱠᱷᱟᱱ, ᱚᱸᱰᱮ ᱚᱞ ᱠᱟᱱᱟ, ᱤᱥᱚᱨᱮ ᱢᱮᱛᱟ ᱠᱚ ᱠᱟᱱᱟ ᱟᱡᱨᱮᱱ ᱯᱨᱚᱡᱟ, ᱩᱱᱨᱮ ᱤᱧᱟᱹᱜ ᱧᱩᱛᱩᱢ ᱠᱚ ᱫᱚᱦᱟᱭᱟᱭ ᱠᱟᱱ ᱤᱧ ᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭ ᱡᱚᱝ ᱟᱨ ᱤᱧ ᱠᱚ ᱧᱟᱢ ᱵᱟᱲᱟᱭᱤᱧ ᱠᱷᱟᱱ, ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ, ᱟᱨ ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ, ᱟᱨ ᱩᱱᱠᱩᱣᱟᱜ ᱠᱟᱹᱭᱤᱧ ᱤᱠᱟᱹ ᱠᱟᱛᱟ ᱠᱚᱣᱟ, ᱟᱨ ᱫᱤᱥᱚᱢ ᱫᱚᱧ ᱵᱩᱜᱤ ᱠᱟᱛᱟ ᱠᱚᱣᱟ᱾ ᱥᱟᱠᱨᱟ ᱦᱚᱲ ᱜᱮ ᱦᱚᱨ ᱫᱚ ᱠᱟᱱᱟ᱾ ᱱᱤᱭᱟᱹ ᱢᱚᱛᱚ ᱜᱮ ᱢᱤᱫᱴᱮᱡ ᱦᱚᱨ ᱠᱟᱱᱟ, ᱚᱠᱟᱴᱟᱜ ᱛᱮ ᱤᱥᱥᱚᱨᱮ ᱥᱟᱨᱦᱟᱣᱮ ᱧᱟᱢᱮᱫ ᱠᱟᱱᱟ᱾ ᱟᱨ ᱤᱥᱥᱚᱨ ᱵᱚᱱ ᱥᱟᱨᱦᱟᱣ ᱮᱢ ᱫᱟᱲᱮᱣᱟᱭᱟ᱾ ᱱᱚᱣᱟ ᱰᱟᱦᱟᱨ ᱨᱮ ᱪᱟᱞᱟᱜ ᱞᱟᱹᱜᱤᱫ ᱛᱮ ᱥᱚᱢᱚᱨᱯᱚᱱ ᱨᱮᱭᱟᱜ ᱡᱟᱹᱨᱩᱲ ᱦᱮᱱᱟᱜᱼᱟ, ᱵᱷᱚᱠᱛᱤ ᱨᱮᱭᱟᱜ, ᱦᱩᱠᱩᱢ ᱵᱟᱛᱟᱣ ᱨᱮᱭᱟᱜ ᱡᱟᱹᱨᱩᱲ ᱦᱮᱱᱟᱜᱼᱟ᱾ ᱟᱯᱱᱟᱨᱟᱜ ᱡᱤᱭᱚᱱ ᱩᱱᱤᱭᱟᱜ ᱛᱤᱨᱮ ᱡᱤᱢᱟᱹ ᱠᱟᱛᱮ ᱜᱮ ᱟᱵᱚ ᱫᱚ ᱱᱚᱣᱟ ᱰᱟᱦᱟᱨ ᱨᱮᱵᱚᱱ ᱞᱟᱦᱟ ᱫᱟᱲᱮᱭᱟᱜᱼᱟ ᱟᱨ ᱤᱥᱥᱚᱨᱟᱜ ᱢᱚᱦᱤᱢᱟ ᱞᱟᱹᱜᱤᱫ ᱛᱮ ᱟᱵᱚᱣᱟᱜ ᱡᱤᱭᱚᱱ ᱞᱟᱲᱪᱟᱲᱚᱜᱼᱟ᱾ ᱤᱥᱥᱚᱨ ᱟᱵᱚᱭᱮ ᱜᱚᱲᱚ ᱵᱚᱱ ᱢᱟ᱾ ᱵᱟᱨᱭᱟ ᱜᱮ ᱜᱚᱴᱟ ᱦᱮᱱᱟᱜᱼᱟ᱾ ᱪᱟᱦᱮ ᱫᱚ ᱟᱢ ᱤᱥᱥᱚᱨᱮᱢ ᱟᱸᱜᱚᱪᱤ, ᱯᱨᱚᱵᱷᱩ ᱡᱤᱥᱩ ᱢᱟᱥᱤᱢ ᱟᱸᱜᱚᱪᱤ, ᱪᱟᱦᱮ ᱫᱚ ᱩᱱᱤᱢ ᱫᱮᱭᱟᱭ, ᱩᱱᱤᱭᱟᱜ ᱦᱩᱠᱩᱢ ᱵᱟᱢ ᱵᱟᱛᱟᱣ, ᱟᱯᱱᱟᱨᱟᱜ ᱥᱟᱱᱟ ᱞᱮᱠᱟᱛᱮ ᱱᱚᱣᱟ ᱫᱷᱟᱹᱨᱛᱤ ᱨᱮᱢ ᱡᱤᱭᱚᱱᱮᱢ ᱠᱷᱮᱢᱟᱣ᱾ ᱤᱥᱥᱚᱨ ᱫᱚ ᱛᱤᱥ ᱨᱮᱜᱮ ᱟᱵᱚ ᱵᱚᱱ ᱱᱚᱥᱴᱚ, ᱚᱱᱟ ᱫᱚ ᱵᱟᱭ ᱠᱷᱚᱡᱚᱜ ᱠᱟᱱᱟ᱾ ᱟᱨ ᱚᱱᱟ ᱤᱭᱟᱹ ᱛᱮᱜᱮ ᱩᱱᱤ ᱫᱚ ᱱᱚᱣᱟ ᱫᱷᱟᱹᱨᱛᱤ ᱛᱮ ᱟᱡᱨᱮᱱ ᱮᱥᱠᱟᱨ ᱦᱚᱯᱚᱱ ᱯᱨᱚᱵᱷᱩ ᱡᱤᱥᱩ ᱢᱟᱥᱤ ᱠᱩᱞ ᱠᱮᱫᱮᱭᱟ, ᱡᱮᱢᱚᱱ ᱟᱵᱚ ᱩᱱᱤ ᱨᱮ ᱯᱟᱹᱛᱭᱟᱹᱣ ᱠᱟᱛᱮ ᱡᱟᱭᱡᱩᱜᱽ ᱡᱤᱭᱚᱱ ᱵᱚᱱ ᱧᱟᱢ ᱟᱨ ᱤᱥᱥᱚᱨᱟᱜ ᱥᱟᱱᱟ ᱞᱮᱠᱟᱛᱮ ᱱᱚᱣᱟ ᱡᱤᱭᱚᱱ ᱵᱚᱱ ᱠᱷᱮᱢᱟᱣ᱾ ᱫᱮᱞᱟ ᱟᱫᱚ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱨᱮᱜᱮ ᱟᱵᱚ ᱡᱟᱭᱡᱩᱜᱽ ᱦᱟᱹᱵᱤᱡ ᱚᱠᱟ ᱴᱷᱮᱡ ᱛᱟᱦᱮᱱ ᱦᱩᱭᱩᱜ ᱛᱟᱵᱚᱱ, ᱚᱱᱟ ᱞᱟᱹᱜᱤᱫ ᱛᱮᱵᱚᱱ ᱠᱩᱨᱩᱢᱩᱴᱩᱭᱟ ᱟᱨ ᱯᱨᱚᱵᱷᱩ ᱡᱤᱥᱩ ᱢᱟᱥᱤ ᱨᱮᱵᱚᱱ ᱯᱟᱹᱛᱭᱟᱹᱜᱼᱟ᱾ ᱤᱥᱥᱚᱨ ᱟᱵᱚ ᱡᱚᱛᱚ ᱦᱚᱲᱮ ᱜᱚᱲᱚ ᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮ ᱨᱤᱱᱤᱡ ᱪᱚᱴ ᱥᱮᱨᱢᱟ ᱨᱮ ᱢᱮᱱᱟᱢ, ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ ᱛᱮᱦᱮᱧᱟᱜ ᱫᱤᱱ ᱞᱟᱹᱜᱤᱫ᱾ ᱯᱨᱚᱵᱷᱩ, ᱟᱢ ᱜᱮ ᱚᱠᱟ ᱠᱚ ᱠᱟᱛᱷᱟ ᱠᱚ ᱦᱚᱛᱮ ᱛᱮ ᱟᱢᱮᱢ ᱩᱥᱠᱩᱨ ᱠᱟᱜ ᱞᱮᱭᱟ, ᱜᱚᱲᱚ ᱟᱞᱮ ᱢᱮ ᱡᱮᱢᱚᱱ ᱯᱨᱚᱵᱷᱩ ᱱᱚᱣᱟ ᱵᱷᱟᱜᱮ ᱥᱚᱢᱵᱟᱫ ᱡᱮᱢᱚᱱ ᱞᱮ ᱵᱩᱡᱷᱟᱹᱣ ᱧᱟᱢ ᱫᱟᱲᱮᱭᱟᱜ᱾ ᱟᱨ ᱯᱨᱚᱵᱷᱩ, ᱟᱞᱮᱭᱟᱜ ᱡᱤᱭᱚᱱ ᱨᱮ ᱚᱠᱟᱴᱟᱜ ᱟᱹᱰᱤ ᱡᱟᱹᱨᱩᱲ ᱜᱮᱭᱟ, ᱟᱢ ᱯᱟᱸᱡᱟ ᱢᱮ ᱞᱟᱹᱜᱤᱫ, ᱡᱟᱭᱡᱩᱜᱽ ᱦᱟᱹᱵᱤᱡ ᱟᱢ ᱥᱟᱶᱛᱮ ᱛᱟᱦᱮᱱ ᱞᱟᱹᱜᱤᱫ, ᱯᱨᱚᱵᱷᱩ, ᱚᱱᱟ ᱠᱚ ᱨᱮᱭᱟᱜ ᱜᱚᱴᱟ ᱨᱮ ᱟᱢᱮᱢ ᱜᱚᱲᱚ ᱞᱮᱭᱟ᱾ ᱟᱨ ᱯᱨᱚᱵᱷᱩ, ᱡᱩᱫᱤ ᱡᱟᱦᱟᱸ ᱞᱮᱠᱟ ᱛᱮᱜᱮ ᱱᱚᱣᱟ ᱫᱷᱟᱹᱨᱛᱤ ᱨᱮ ᱟᱯᱱᱟᱨᱟᱜ ᱥᱟᱱᱟ ᱞᱮᱠᱟᱛᱮ ᱡᱩᱫᱤ ᱟᱞᱮ ᱡᱤᱭᱚᱱ ᱞᱮ ᱠᱷᱮᱢᱟᱣᱮᱫ ᱠᱟᱱ ᱠᱷᱟᱡ, ᱚᱱᱟᱢ ᱥᱚᱫᱚᱨ ᱞᱮᱭᱟ, ᱡᱮᱢᱚᱱ ᱯᱨᱚᱵᱷᱩ, ᱚᱱᱟ ᱠᱷᱚᱡ ᱢᱚᱱᱮ ᱟᱹᱪᱩᱨ ᱠᱟᱛᱮ, ᱟᱢ ᱨᱮ ᱯᱟᱹᱛᱭᱟᱹᱣ ᱠᱟᱛᱮ, ᱟᱢᱟᱜ ᱥᱟᱱᱟ ᱞᱮᱠᱟᱛᱮ ᱡᱮᱢᱚᱱ ᱛᱟᱲᱟᱢ ᱞᱮ ᱪᱮᱫ᱾ ᱯᱨᱚᱵᱷᱩ, ᱚᱱᱟ ᱠᱚᱨᱮ ᱟᱢ ᱜᱮ ᱜᱚᱲᱚ ᱟᱞᱮ ᱢᱮ᱾ ᱛᱮᱦᱮᱧ ᱛᱤᱱᱟᱹᱜ ᱦᱚᱲ ᱠᱚ ᱟᱸᱡᱚᱢᱮᱫ ᱠᱟᱱ, ᱱᱚᱣᱟ ᱪᱮᱱᱮᱞ ᱨᱮᱠᱚ ᱦᱮᱡ ᱠᱟᱱ, ᱢᱤᱢᱤᱫ ᱦᱚᱲᱮᱢ ᱵᱷᱚᱨ ᱠᱚᱣᱟ᱾ ᱩᱱᱠᱩᱣᱟᱜ ᱨᱩᱣᱟᱹ ᱦᱟᱹᱥᱩ ᱠᱚᱨᱮ ᱟᱢᱮᱢ ᱵᱩᱜᱤ ᱠᱚᱣᱟ, ᱩᱱᱠᱩᱣᱟᱜ ᱡᱟᱹᱨᱩᱲᱟᱜ ᱠᱚᱨᱮ ᱟᱢᱮᱢ ᱠᱩᱞᱟᱹᱣ ᱟᱨ ᱟᱱᱴᱟᱣ ᱠᱚᱣᱟ᱾ ᱯᱨᱚᱵᱷᱩᱢ ᱜᱚᱲᱚ ᱠᱚᱣᱟ, ᱡᱚᱛᱚ ᱛᱤᱱᱟᱹᱜ ᱯᱟᱲᱦᱟᱜ ᱜᱤᱫᱽᱨᱟᱹ ᱠᱚ ᱢᱮᱱᱟᱜ ᱠᱚ, ᱡᱩᱣᱟᱹᱱ ᱠᱚ ᱢᱮᱱᱟᱜ ᱠᱚ, ᱩᱱᱠᱩᱢ ᱟᱢᱟᱜ ᱢᱚᱦᱤᱢᱟ ᱞᱟᱹᱜᱤᱫ ᱩᱱᱠᱩᱢ ᱵᱟᱪᱷᱟᱣ ᱠᱚᱣᱟ ᱟᱨᱮᱢ ᱟᱢᱟᱜ ᱰᱟᱦᱟᱨ ᱨᱮ ᱛᱟᱲᱟᱢ ᱞᱟᱹᱜᱤᱫ ᱛᱮᱢ ᱜᱚᱲᱚ ᱠᱚᱣᱟ᱾ ᱯᱨᱚᱵᱷᱩ, ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ ᱟᱨᱞᱮ ᱠᱚᱭᱮᱫ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱤᱱ᱾ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱚᱱᱛᱚᱨ ᱛᱮ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚᱭᱤᱡ, ᱤᱥᱚᱨᱟᱜ ᱥᱚᱱᱚᱛ ᱢᱩᱱᱫᱤᱞ ᱨᱮ᱾ ᱥᱩᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱩᱱᱫᱤᱞ ᱨᱮ᱾ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱩᱱᱫᱤᱞ ᱨᱮ ᱥᱩᱨᱩ